ᱛᱚ ᱱᱚᱜᱼᱚᱭ ᱡᱮ 9 ᱟᱜᱚᱥᱴ ᱪᱮᱫᱟᱜ ᱵᱚ ᱢᱟᱱᱟᱣᱟ? ᱛᱮᱦᱮᱧ ᱱᱚᱣᱟ ᱫᱤᱥᱚᱢ ᱡᱟᱦᱟᱸ ᱟᱹᱨᱤ ᱛᱮ ᱪᱟᱞᱟᱜ ᱠᱟᱱᱟ, ᱚᱱᱟ ᱡᱮ ᱥᱚᱝᱵᱤᱫᱷᱟᱱ ᱡᱟᱦᱟᱸ ᱚᱞ ᱢᱮᱱᱟᱜᱼᱟ, ᱚᱱᱟ ᱥᱚᱝᱵᱤᱫᱷᱟᱱ ᱨᱮᱱᱟᱜ ᱠᱟᱛᱷᱟ ᱞᱮᱠᱟᱛᱮ ᱟᱵᱚ ᱫᱚ ᱥᱤᱰᱤᱭᱩᱞ ᱴᱨᱟᱭᱤᱵᱽ ᱠᱟᱱᱟ ᱵᱚ᱾ ᱛᱮᱦᱮᱧ ᱜᱚᱰᱮᱛ ᱵᱟᱵᱟᱭ ᱞᱟᱹᱭ ᱟᱠᱟᱫ, ᱠᱤᱪᱷᱩ ᱫᱤᱱ ᱢᱟᱲᱟᱝ ᱜᱮ ᱟᱵᱚ ᱵᱚᱱ ᱧᱮᱞ ᱟᱠᱟᱫ ᱡᱮ ᱱᱚᱣᱟ ᱥᱤᱰᱤᱭᱩᱞ ᱴᱨᱟᱭᱤᱵᱽ ᱡᱟᱦᱟᱸ ᱠᱚ ᱞᱟᱹᱭᱫᱟ ST, ᱱᱚᱣᱟ ᱪᱮᱛᱟᱱ ᱨᱮ ᱫᱚᱢᱮ ᱯᱷᱮᱠ ᱢᱤᱫᱴᱟᱝ ᱠᱟᱨᱵᱟᱨ ᱪᱟᱞᱟᱜ ᱠᱟᱱᱟ᱾ ᱢᱟᱱᱮ ᱤᱧ ᱫᱚ ST ᱵᱟᱝ ᱠᱟᱹᱱᱟᱹᱧ, ᱢᱮᱱᱠᱷᱟᱱ ᱤᱧ ᱫᱚ ST ᱛᱮ ᱪᱟᱹᱠᱨᱤᱧ ᱧᱟᱢ ᱮᱫᱟ᱾ ST ᱵᱟᱝ ᱠᱟᱹᱱᱟᱹᱧ, ᱠᱤᱱᱛᱩ ST ᱧᱩᱛᱩᱢ ᱛᱮ ᱤᱧᱤᱧ MLA ᱠᱟᱱᱟ᱾ ST ᱵᱟᱝ ᱠᱟᱹᱱᱟᱹᱧ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱤᱧ ᱨᱮᱝᱠ ᱛᱩᱞᱟᱹᱣ ᱠᱟᱛᱮ, ᱤᱧ ᱵᱚᱞᱚᱱ ᱠᱟᱛᱮ, ᱤᱧ ᱥᱩᱵᱤᱫᱷᱟ ᱵᱷᱳᱜᱽ ᱠᱟᱛᱮ ᱤᱧᱟᱹᱜ ᱚᱞᱚᱜ ᱯᱟᱲᱦᱟᱣ ᱤᱧ ᱠᱚᱢᱯᱞᱤᱴ ᱮᱫ ᱛᱤᱧᱟᱹ᱾ ᱥᱟᱶᱛᱮ ᱪᱟᱹᱠᱨᱤ᱾ ᱱᱚᱣᱟ ᱪᱟᱞᱟᱜ ᱠᱟᱱᱟ᱾ ᱛᱚ ᱱᱚᱣᱟ ᱚᱫᱷᱤᱠᱟᱨ ᱫᱚ ᱟᱵᱚᱣᱟᱜ ᱠᱟᱱᱟ᱾ ᱪᱮᱫ ᱞᱮᱠᱟ ᱠᱟᱛᱮ ᱟᱵᱚᱣᱟᱜ ᱠᱟᱱᱟ, ᱚᱱᱟ ᱦᱚᱸ ᱵᱟᱲᱟᱭ ᱞᱟᱹᱠᱛᱤ ᱠᱟᱱᱟ᱾ ᱱᱚᱰᱮ ᱡᱟᱦᱟᱸ ᱫᱤᱥᱚᱢ ᱨᱮᱱᱟᱜ ᱥᱚᱝᱵᱤᱫᱷᱟᱱ ᱞᱮᱠᱟᱛᱮ ᱠᱟᱛᱮ ᱡᱟᱦᱟᱸ ST schedule ᱨᱮ ᱟᱵᱚ ᱠᱚ ᱥᱟᱢᱵᱟᱣ ᱟᱠᱟᱫ ᱵᱚᱱᱟ, ᱴᱨᱟᱭᱵᱮᱞ ᱥᱤᱰᱤᱭᱩᱞ ᱨᱮ ᱡᱟᱦᱟᱸᱭ ᱟᱵᱚ ᱠᱚ ᱥᱟᱢᱵᱟᱣ ᱟᱠᱟᱫ ᱵᱚᱱᱟ, ᱚᱱᱟ ᱫᱚ ᱮᱢᱱᱤ ᱮᱢᱱᱤ ᱢᱟ ᱵᱟᱝ ᱠᱟᱱᱟ᱾ ᱟᱹᱰᱤ ᱦᱚᱲ ᱠᱚ ᱞᱟᱹᱭᱟ ᱡᱮ ᱵᱟᱝ, ᱱᱚᱣᱟ ᱫᱚ ᱟᱨᱛᱷᱤᱠ ᱟᱫᱷᱟᱨ ᱛᱮ, ᱢᱮᱱᱫᱚ ᱡᱟᱦᱟᱸᱭᱟᱜ ᱯᱚᱭᱥᱟ ᱵᱟᱹᱱᱩᱜ ᱛᱟᱭᱟ, ᱡᱟᱦᱟᱸᱭᱟᱜ ᱯᱚᱭᱥᱟ ᱠᱚᱢ ᱢᱮᱱᱟᱜ ᱛᱟᱭᱟ, ᱡᱟᱦᱟᱸᱭ ᱨᱮᱸᱜᱮᱡ ᱜᱮᱭᱟ, ᱢᱟᱱᱮ ᱨᱮᱸᱜᱮᱡ ᱡᱟᱦᱟᱸ ᱤᱭᱟᱹ ᱨᱮ ᱢᱮᱱᱟᱭᱟ, ᱚᱵᱚᱥᱛᱟ ᱨᱮ ᱢᱮᱱᱟᱭᱟ, ᱚᱱᱚᱜᱨᱚᱥᱚᱨ ᱡᱟᱦᱟᱸᱭ, ᱟᱹᱰᱤ ᱛᱟᱭᱱᱚᱢ ᱥᱮᱫ ᱨᱮ ᱡᱟᱦᱟᱸᱭ ᱢᱮᱱᱟᱭᱟ, ᱩᱱᱠᱩ ᱠᱚ ᱨᱟᱠᱟᱵ ᱟᱹᱜᱩ ᱞᱟᱹᱜᱤᱫ᱾ ᱚᱱᱟ ᱫᱚ ᱵᱟᱝ᱾ ᱥᱚᱝᱵᱤᱫᱷᱟᱱ ᱡᱚᱠᱷᱚᱱ ᱨᱚᱪᱤᱛᱚ ᱟᱠᱟᱱᱟ, ᱥᱚᱝᱵᱤᱫᱷᱟᱱ ᱡᱚᱠᱷᱚᱱ ᱚᱞ ᱟᱠᱟᱱᱟ, ᱟᱵᱫᱤᱱ ᱠᱚ ᱟᱱᱛᱚᱨᱡᱟᱛᱤᱠ ᱟᱭᱤᱱ ᱞᱮᱠᱟᱛᱮ, ᱢᱟᱱᱮ ᱵᱷᱟᱨᱚᱛ ᱫᱤᱥᱚᱢ ᱨᱮ ᱡᱮᱢᱚᱱ ᱢᱤᱫᱴᱟᱝ ᱫᱤᱥᱚᱢ ᱨᱮᱱᱟᱜ ᱢᱤᱫᱴᱟᱝ ᱟᱭᱤᱱ ᱢᱮᱱᱟᱜᱼᱟ, ᱫᱷᱟᱹᱨᱛᱤ ᱡᱟᱠᱟᱛ ᱨᱮᱦᱚᱸ ᱢᱤᱫᱴᱟᱝ ᱟᱭᱤᱱ ᱢᱮᱱᱟᱜᱼᱟ᱾ ᱱᱩᱭ ᱫᱷᱟᱹᱨᱛᱤ ᱡᱟᱠᱟᱛ ᱨᱮᱱᱟᱜ ᱟᱭᱤᱱ ᱡᱩᱫᱤ ᱩᱞᱚᱝᱜᱷᱚᱱᱟᱭ ᱱᱚᱣᱟ ᱫᱤᱥᱚᱢ, ᱛᱟᱦᱚᱞᱮ ᱫᱷᱟᱹᱨᱛᱤ ᱡᱟᱠᱟᱛ ᱨᱮᱱᱟᱜ ᱡᱟᱦᱟᱸ ᱥᱚᱝᱵᱤᱫᱷᱟᱱ ᱠᱟᱱᱟ, ᱫᱷᱟᱹᱨᱛᱤ ᱡᱟᱠᱟᱛ ᱨᱮᱱ ᱦᱚᱲ ᱢᱮᱥᱟ ᱠᱟᱛᱮ, ᱫᱷᱟᱹᱨᱛᱤ ᱡᱟᱠᱟᱛ ᱨᱮᱱᱟᱜ ᱥᱚᱝᱵᱤᱫᱷᱟᱱ ᱞᱟᱹᱜᱤᱫ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱨᱮᱱᱟᱜ ᱡᱟᱦᱟᱸ ᱟᱹᱨᱤ ᱠᱚ ᱢᱮᱱᱟᱜᱼᱟ, ᱟᱱᱛᱚᱨᱡᱟᱛᱤᱠ ᱟᱭᱤᱱ ᱠᱟᱱᱟ, ᱚᱱᱟ ᱟᱭᱤᱱ ᱵᱚᱞ ᱛᱮ, ᱫᱟᱲᱮ ᱠᱚᱲᱟᱭ ᱜᱚᱦᱚᱲᱤᱧ ᱠᱟᱱᱟ᱾ ᱚᱱᱟ ᱟᱭᱤᱱ ᱵᱚᱞ ᱛᱮ ᱱᱚᱣᱟ ᱫᱤᱥᱚᱢ ᱡᱟᱞᱟ ᱠᱚ ᱯᱟᱲᱟᱣ ᱫᱟᱲᱮᱭᱟᱜᱼᱟ᱾ ᱩᱱᱠᱩ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱜᱮ ᱩᱱᱠᱩᱣᱟᱜ ᱟᱹᱨᱤ ᱨᱮ, ᱢᱟᱱᱮ ᱫᱷᱟᱹᱨᱛᱤ ᱨᱮᱱᱟᱜ ᱟᱭᱤᱱ ᱨᱮ, ᱟᱱᱛᱚᱨᱡᱟᱛᱤᱠ ᱟᱭᱤᱱ ᱨᱮ ᱱᱚᱣᱟ ᱚᱞ ᱢᱮᱱᱟᱜᱼᱟ ᱡᱮ ᱚᱠᱟ ᱫᱤᱥᱚᱢ ᱨᱮᱱ ᱟᱹᱫᱤᱵᱟᱹᱥᱤ ᱦᱚᱲ ᱢᱮᱱᱟᱜ ᱠᱚᱣᱟ, ᱚᱱᱟ ᱫᱤᱥᱚᱢ ᱨᱮ ᱩᱱᱠᱩ ᱜᱮ ᱯᱳᱭᱞᱳ ᱦᱚᱠᱫᱟᱨ ᱠᱟᱱᱟ᱾ ᱡᱟᱦᱟᱸ ᱫᱤᱥᱚᱢ ᱨᱮ ᱟᱹᱫᱤᱢ ᱠᱚ ᱢᱮᱱᱟᱜ ᱠᱚᱣᱟ, ᱚᱱᱟ ᱫᱤᱥᱚᱢ ᱨᱮᱫᱚ ᱩᱱᱠᱩ ᱜᱮ ᱯᱳᱭᱞᱳ ᱦᱚᱠᱫᱟᱨ ᱠᱟᱱᱟ ᱠᱚ᱾ ᱚᱱᱟ ᱵᱟᱫᱽ ᱨᱮ ᱚᱱᱟ ᱫᱤᱥᱚᱢ ᱨᱮ ᱟᱨᱦᱚᱸ ᱡᱟᱦᱟᱸᱭ ᱢᱮᱱᱟᱜ ᱠᱚᱣᱟ, ᱩᱱᱠᱩ ᱠᱟᱱᱟ ᱠᱚ᱾ ᱱᱚᱣᱟ ᱫᱚ ᱟᱭᱤᱱᱮ ᱢᱮᱱ ᱮᱫᱟ᱾ ᱟᱨ ᱱᱚᱰᱮᱱᱟᱜ ᱟᱭᱤᱱ ᱪᱮᱫ ᱮ ᱢᱮᱱ ᱮᱫᱟ? ᱢᱟᱱᱮ ᱟᱹᱫᱤᱢ ᱡᱟᱦᱟᱸ ᱟᱭᱰᱮᱱᱴᱤᱴᱤ ᱠᱟᱱᱟ, ᱚᱱᱟ ᱟᱭᱰᱮᱱᱴᱤᱴᱤ ᱢᱮᱱᱟᱜ ᱠᱷᱟᱹᱛᱤᱨ ᱜᱮ ᱛᱮᱦᱮᱧ ᱟᱵᱚ ᱱᱚᱰᱮ ᱫᱚ ST ᱨᱮᱠᱚ ᱵᱚᱞᱚ ᱟᱠᱟᱫ ᱵᱚᱱᱟ᱾ ST ᱨᱮ ᱵᱚᱞᱚ ᱠᱟᱛᱮ ᱨᱮᱦᱚᱸ ᱛᱮᱦᱮᱧ ᱱᱩᱠᱩ ᱟᱱᱛᱚᱨᱡᱟᱛᱤᱠ ᱥᱛᱚᱨ ᱨᱮ ᱪᱮᱫ ᱠᱚ ᱞᱟᱹᱭ ᱮᱫᱟ? ᱡᱮ ᱱᱚᱣᱟ ᱫᱤᱥᱚᱢ ᱨᱮᱫᱚ ᱟᱹᱫᱤᱢ ᱠᱚ ᱵᱟᱹᱱᱩᱜ ᱠᱚᱣᱟ, ᱟᱹᱫᱤᱢ ᱠᱚ ᱢᱮᱱᱟᱜ ᱠᱚᱣᱟ ᱱᱚᱣᱟ ᱫᱤᱥᱚᱢ ᱨᱮ, ᱱᱚᱣᱟ ᱠᱚ ᱥᱤᱠᱟᱨ ᱞᱮᱠᱷᱟᱱ ᱛᱟᱦᱚᱞᱮ ᱛᱚ ᱟᱹᱫᱤᱢ ᱠᱚ ᱯᱷᱟᱥᱴ ᱯᱨᱟᱭᱳᱨᱤᱴᱤ ᱮᱢ ᱫᱚᱨᱠᱟᱨ, ᱮᱢ ᱦᱩᱭᱩᱜ ᱛᱟᱠᱚᱣᱟ ᱟᱹᱨᱤ ᱞᱮᱠᱟᱛᱮ᱾ ᱢᱮᱱᱠᱷᱟᱱ ᱛᱮᱦᱮᱧ ᱦᱟᱹᱵᱤᱡ ᱱᱚᱣᱟ ᱩᱱᱠᱩ ᱠᱚ ᱚᱥᱤᱠᱟᱨ ᱟᱠᱟᱫᱟ᱾ ᱢᱮᱱᱠᱷᱟᱱ ᱚᱥᱤᱠᱟᱨ ᱠᱟᱛᱮ ᱪᱮᱫ ᱦᱩᱭᱩᱜᱼᱟ? ᱟᱱᱛᱚᱨᱡᱟᱛᱤᱠ ᱟᱭᱤᱱᱮ ᱢᱮᱢᱮᱱ ᱠᱟᱱᱟ, ᱟᱹᱫᱤᱢ ᱠᱚᱫᱚ ᱚᱠᱚᱭ ᱠᱚᱠᱚ ᱯᱟᱲᱟᱜᱼᱟ? ᱚᱱᱠᱟ ᱢᱟᱛᱚ ᱛᱮᱦᱮᱧ ᱡᱮᱢᱚᱱ ᱯᱷᱮᱠ ST ᱠᱚ ᱞᱟᱹᱭᱚᱜ ᱠᱟᱱᱟ, ᱵᱟᱢᱰᱮ ᱨᱟᱭ ᱞᱟᱹᱭᱚᱜ ᱠᱟᱱᱟ, ᱤᱧ ᱦᱚᱸ ST ᱠᱟᱱᱟ᱾ ᱢᱮᱱᱠᱷᱟᱱ ST ᱠᱟᱱᱟᱭ, ᱚᱱᱟ ᱨᱮᱱᱟᱜ ᱠᱨᱟᱭᱴᱮᱨᱤᱭᱟ ᱪᱮᱫ ᱫᱚᱨᱠᱟᱨ ᱠᱟᱱᱟ? ᱚᱠᱟ ᱞᱮᱠᱟᱱ ᱪᱟᱢᱲᱟ ᱫᱚᱨᱠᱟᱨ ᱠᱟᱱᱟ, ᱚᱠᱟ ᱞᱮᱠᱟᱱ ᱨᱚᱲ ᱫᱚᱨᱠᱟᱨ ᱠᱟᱱᱟ, ᱚᱠᱟ ᱞᱮᱠᱟ ᱫᱟᱠᱟ ᱡᱚᱢ ᱦᱩᱭᱩᱜᱼᱟ, ᱚᱠᱟ ᱞᱮᱠᱟᱱ ᱚᱲᱟᱜ ᱨᱮ ᱛᱟᱦᱮᱱ ᱦᱩᱭᱩᱜᱼᱟ, ᱚᱠᱟ ᱞᱮᱠᱟᱱ ᱦᱮᱵᱤᱴ ᱠᱚ ᱢᱮᱱᱟᱜ ᱛᱟᱠᱚᱣᱟ, ᱱᱚᱣᱟ ᱜᱩᱱᱟᱵᱚᱞᱤ ᱡᱩᱫᱤ ᱠᱚ ᱩᱱᱤ ᱠᱚ ᱯᱚᱨᱤᱠᱠᱷᱟᱭ ᱛᱟᱭᱟ, ᱚᱸᱰᱮ ᱯᱷᱮᱞᱚᱜ ᱠᱟᱱᱟᱭ᱾ ᱢᱮᱱᱠᱷᱟᱱ ᱟᱵᱚ ᱫᱚ ᱧᱮᱞ ᱯᱮ, ᱦᱟᱥᱟ ᱨᱮᱱᱟᱜ ᱚᱲᱟᱜ ᱛᱟᱵᱚᱱ, ᱠᱟᱴ ᱛᱮᱵᱚᱱ ᱫᱟᱠᱟᱭᱟ, ᱱᱟᱦᱮᱞ ᱛᱮᱵᱚᱱ ᱥᱤᱭᱟ, ᱪᱮᱬᱮ ᱪᱩᱯᱲᱤᱡ ᱵᱚᱱ ᱡᱚᱢ ᱠᱚᱣᱟ᱾ ᱫᱷᱟᱹᱨᱛᱤ ᱨᱮ ᱡᱷᱚᱛᱚ ᱠᱷᱚᱱᱟᱜ ᱢᱟᱨᱟᱝ ᱯᱟᱹᱦᱤᱞ ᱡᱟᱦᱟᱸ ᱚᱥᱛᱨᱚ ᱠᱟᱱᱟ, ᱛᱮᱭᱟᱨ ᱞᱮᱱ ᱫᱚ ᱵᱚᱸᱜᱟ ᱵᱩᱨᱩᱣᱟᱜ ᱥᱟᱯᱟᱵ ᱟᱸᱜᱼᱥᱟᱨ, ᱚᱱᱟ ᱟᱵᱚ ᱴᱷᱮᱱ ᱢᱮᱱᱟᱜᱼᱟ᱾ ᱟᱵᱚᱣᱟᱜ ᱨᱚᱲ, ᱱᱚᱣᱟ ᱫᱚ ᱵᱚᱸᱜᱟ ᱨᱚᱲ ᱠᱟᱱᱟ᱾ ᱱᱚᱣᱟ ᱨᱚᱲ ᱠᱷᱚᱱᱟᱜ ᱥᱟᱱᱟᱢ ᱨᱚᱲ ᱜᱮ ᱩᱰᱩᱠ ᱟᱠᱟᱱᱟ᱾ ᱟᱵᱚᱣᱟᱜ ᱡᱟᱦᱟᱸ ᱥᱟᱱᱛᱟᱲᱤ ᱯᱟᱹᱨᱥᱤ, ᱟᱵᱚ ᱵᱚᱸᱜᱟ ᱟᱲᱟᱝ ᱵᱚ ᱢᱮᱱᱟ᱾ ᱪᱮᱫᱟᱜ ᱵᱚ ᱢᱮᱱᱟ? ᱟᱵᱚ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱫᱩᱲᱩᱵ ᱠᱟᱛᱮ ᱨᱚᱯᱚᱲ ᱨᱮᱱᱟᱜ ᱫᱟᱲᱮ ᱢᱮᱱᱟᱜᱼᱟ ᱛᱚ? ᱟᱵᱚ ᱡᱟᱦᱟᱱᱟᱜ ᱵᱚᱱ ᱚᱥᱩᱵᱤᱫᱷᱟ ᱞᱮᱱᱠᱷᱟᱱ ᱟᱵᱚ ᱨᱩᱢ ᱰᱟᱠᱟᱣ ᱟᱵᱚᱱ, ᱜᱚᱸᱥᱟᱭ ᱵᱚ ᱠᱩᱞᱤ ᱠᱚᱣᱟ᱾ ᱟᱨᱮ, ᱵᱚᱸᱜᱟ ᱥᱟᱞᱟᱜ ᱮᱢ ᱨᱚᱲ ᱫᱟᱲᱮᱭᱟᱜ ᱠᱟᱱᱟ, ᱛᱟᱨ ᱢᱟᱱᱮ ᱛᱚ ᱟᱢ ᱦᱚᱸᱛᱚ ᱵᱚᱸᱜᱟ ᱥᱟᱞᱟᱜ ᱨᱚᱲ ᱫᱚᱢ ᱵᱟᱰᱟᱭᱟ᱾ ᱟᱢᱟᱜ ᱨᱚᱲ ᱫᱚ ᱵᱚᱸᱜᱟ ᱥᱟᱞᱟᱜ ᱢᱤᱞᱟᱹᱣᱼᱟ᱾ ᱛᱚ ᱱᱚᱣᱟ ᱫᱚ ᱮᱱᱥᱤᱭᱮᱱᱴ ᱞᱮᱝᱜᱩᱭᱮᱡᱽ ᱠᱟᱱᱟ᱾ ᱟᱵᱚᱣᱟᱜ ᱞᱮᱝᱜᱩᱭᱮᱡᱽ ᱠᱷᱚᱱᱟᱜ, ᱯᱨᱟᱪᱤᱱ ᱵᱷᱟᱥᱟ᱾ ᱟᱵᱚᱱᱟᱜ ᱞᱮᱝᱜᱩᱭᱮᱡᱽ ᱠᱷᱚᱱᱟᱜ, ᱢᱟᱱᱮ ᱟᱵᱚᱱᱟᱜ ᱯᱟᱹᱨᱥᱤ ᱠᱷᱚᱱᱟᱜ, ᱟᱵᱚᱱᱟᱜ ᱨᱚᱲ ᱠᱷᱚᱱᱟᱜ ᱥᱟᱱᱟᱢ ᱨᱚᱲ ᱜᱮ ᱩᱰᱩᱠ ᱠᱟᱱᱟ᱾ ᱟᱵᱚᱱᱟᱜ ᱨᱚᱲ ᱫᱚ ᱟᱹᱰᱤ ᱢᱟᱨᱮ ᱨᱚᱲ ᱠᱟᱱᱟ᱾ ᱟᱵᱚᱱᱟᱜ ᱨᱚᱲ ᱫᱚ ᱟᱹᱰᱤ ᱢᱟᱨᱮ ᱨᱚᱲ ᱠᱟᱱᱟ᱾ ᱟᱨ ᱱᱚᱣᱟ ᱫᱚ ᱛᱤᱥ ᱨᱮᱱᱟᱜ? ᱦᱟᱱᱮ ᱫᱷᱟᱹᱨᱛᱤ ᱥᱤᱨᱡᱚᱱ ᱠᱟᱛᱷᱟ ᱠᱷᱚᱱᱟᱜ ᱡᱩᱫᱤ ᱵᱟᱵᱚ ᱯᱟᱸᱡᱟᱭᱟ, ᱱᱚᱣᱟ ᱫᱤᱥᱚᱢ ᱨᱮ ᱤᱝᱨᱮᱡᱽ ᱥᱟᱥᱚᱱ ᱦᱮᱡ ᱠᱟᱛᱮ ᱱᱚᱣᱟ ᱟᱵᱚᱱᱟᱜ ᱟᱹᱰᱤᱜᱟᱱ ᱠᱤᱪᱷᱩ ᱠᱚ ᱚᱞ ᱦᱚᱴᱚ ᱟᱠᱟᱫᱟ᱾ ᱠᱷᱟᱹᱞᱤ ᱯᱟᱹᱨᱥᱤ ᱫᱚ ᱵᱟᱝ, ᱠᱷᱟᱹᱞᱤ ᱟᱵᱚᱱᱟᱜ ᱦᱮᱵᱤᱴ ᱫᱚ ᱵᱟᱝ, ᱠᱷᱟᱹᱞᱤ ᱟᱵᱚᱱᱟᱜ ᱤᱭᱟᱹ ᱠᱚᱫᱚ ᱵᱟᱝ᱾ ᱱᱚᱜᱼᱚᱭ ᱡᱮᱢᱚᱱ ᱴᱨᱟᱭᱵᱮᱞ ᱞᱚ ᱮᱱᱰ ᱡᱟᱥᱴᱤᱥ ᱚᱞ ᱦᱚᱴᱚ ᱠᱟᱫᱟ᱾ ᱴᱨᱟᱭᱵᱮᱞ ᱠᱚᱴᱷᱮᱱ ᱞᱚ ᱢᱮᱱᱟᱜᱼᱟ, ᱧᱮᱞ ᱟᱠᱟᱫᱟ᱾ ᱩᱱᱠᱩ ᱠᱚ ᱚᱞ ᱦᱚᱴᱚ ᱠᱟᱫᱟ, ᱩᱠᱩᱨ ᱩᱱᱠᱩ ᱢᱟ ᱵᱟᱠᱚ ᱞᱟᱹᱭ ᱠᱮᱫᱟ᱾ ᱩᱱᱠᱩ ᱢᱟᱠᱚ ᱞᱟᱹᱭ ᱠᱮᱫ ᱥᱤᱠᱷ ᱠᱚᱣᱟᱜ ᱟᱞᱮ ᱟᱹᱭᱤᱱ ᱞᱮ ᱛᱚᱞ ᱦᱚᱴᱚ ᱠᱟᱜᱼᱟ, ᱛᱩᱲᱩᱠ ᱠᱚᱣᱟᱜ ᱟᱹᱭᱤᱱ ᱞᱮ ᱛᱚᱞ ᱦᱚᱴᱚ ᱠᱟᱜᱼᱟ᱾ ᱛᱩᱲᱩᱠ ᱠᱚᱣᱟᱜ ᱢᱮᱱᱟᱜ ᱛᱟᱠᱚᱣᱟ ᱟᱠᱚᱣᱟᱜ ᱠᱚ ᱞᱟᱹᱜᱤᱫ᱾ ᱢᱮᱱᱠᱷᱟᱱ ᱵᱷᱟᱨᱚᱛ ᱫᱤᱥᱚᱢ ᱨᱮᱱ ᱡᱟᱦᱟᱸᱭ ᱡᱟᱹᱛᱤ ᱠᱟᱱᱟ ᱠᱚ, ᱩᱱᱠᱩ ᱠᱚᱣᱟᱜ ᱟᱠᱚ ᱟᱞᱟᱫᱟ ᱠᱟᱛᱮ ᱫᱚ ᱵᱟᱹᱱᱩᱜ ᱛᱟᱠᱚᱣᱟ, ᱢᱮᱱᱠᱷᱟᱱ ᱟᱵᱚᱣᱟᱜ ᱟᱞᱟᱫᱟ ᱠᱟᱛᱮ ᱢᱮᱱᱟᱜᱼᱟ᱾ ᱚᱱᱟ ᱯᱟᱹᱨᱥᱤ ᱛᱮᱦᱮᱧ ᱟᱵᱚ ᱨᱤᱥᱮᱱᱴ ᱵᱚ ᱧᱟᱢ ᱟᱠᱟᱫᱟ, 8 ᱥᱤᱰᱤᱭᱩᱞ ᱟᱠᱟᱱ ᱛᱟᱵᱚᱱᱟ᱾ ᱚᱱᱟ ᱯᱟᱹᱨᱥᱤ ᱪᱮᱛᱟᱱ ᱨᱮ ᱚᱞᱚᱜ ᱯᱟᱲᱦᱟᱣ ᱪᱟᱞᱟᱜ ᱠᱟᱱᱟ᱾ ᱱᱚᱣᱟ ᱦᱚᱸ ᱟᱹᱰᱤ ᱢᱤᱫᱴᱟᱝ ᱜᱚᱨᱚᱵᱽ, ᱟᱵᱚ ᱡᱟᱹᱛᱤ ᱞᱮᱠᱟᱛᱮ ᱢᱤᱫᱴᱟᱝ ᱜᱚᱨᱚᱵᱽ ᱠᱟᱱᱟ᱾ ᱥᱟᱱᱛᱟᱲᱤ ᱫᱚ ᱟᱵᱚ ᱥᱟᱱᱛᱟᱲᱟᱜ ᱠᱟᱱᱟ ᱛᱚ, ᱚᱱᱟᱛᱮ ᱥᱟᱱᱛᱟᱲ ᱡᱟᱹᱛᱤᱭᱟᱜ ᱜᱚᱨᱚᱵᱽ ᱠᱟᱱᱟ᱾ ᱛᱚ ᱚᱱᱠᱟᱜᱮ ᱟᱵᱚ ᱴᱷᱮᱱ ᱱᱚᱜᱼᱚ ᱱᱚᱣᱟ ᱡᱟᱦᱟᱸ ᱟᱭᱰᱮᱱᱴᱤᱴᱤ ᱠᱚ ᱢᱮᱱᱟᱜᱼᱟ, ᱱᱚᱣᱟ ᱫᱚ ᱟᱭᱰᱮᱱᱴᱤᱴᱤ, ᱱᱚᱣᱟ ᱨᱚᱲ ᱛᱟᱢ ᱟᱢᱟᱜ ᱢᱤᱫᱴᱟᱝ ᱯᱚᱨᱤᱪᱚᱭ ᱠᱟᱱ ᱛᱟᱢᱟ᱾ ᱡᱟᱦᱟᱸ ᱞᱮᱠᱟ ᱜᱮᱢ ᱨᱚᱲ, ᱟᱢ ᱫᱚ ᱵᱷᱤᱱᱟᱹᱢ ᱨᱚᱲ ᱠᱟᱱᱟ ᱩᱱᱤ ᱠᱷᱚᱱᱟᱜ, ᱚᱱᱟ ᱢᱤᱫᱴᱟᱝ ᱟᱭᱰᱮᱱᱴᱤᱴᱤ ᱠᱟᱱ ᱛᱟᱢᱟ᱾ ᱡᱮ ᱱᱚᱣᱟ ᱨᱚᱲ ᱫᱚ ᱟᱹᱰᱤ ᱢᱟᱨᱮ ᱨᱚᱲ ᱠᱟᱱᱟ, ᱱᱮᱛᱟᱨ ᱱᱮᱛᱟᱨᱟᱜ ᱫᱚ ᱵᱟᱝ, ᱟᱹᱰᱤᱜᱟᱱ ᱱᱮᱛᱟᱨ ᱨᱚᱲ ᱩᱰᱩᱠᱚᱜ ᱠᱟᱱᱟ, ᱦᱮᱸ ᱥᱮ ᱵᱟᱝ? ᱡᱮᱢᱚᱱ ᱵᱟᱝᱞᱟ ᱨᱮᱱᱟᱜ ᱦᱚᱸ ᱵᱤᱠᱨᱤᱛᱤ ᱩᱰᱩᱠᱚᱜ ᱠᱟᱱᱟ᱾ ᱚᱠᱚᱭ ᱡᱟᱹᱛᱤ ᱦᱚᱸ ᱤᱧ ᱫᱚ ᱵᱟᱹᱧ ᱦᱩᱰᱤᱧᱮᱫ ᱠᱚᱣᱟ, ᱢᱮᱱᱠᱷᱟᱱ ᱵᱟᱝᱞᱟ ᱨᱮᱱᱟᱜ ᱵᱤᱠᱨᱤᱛᱤ ᱠᱟᱛᱮ ᱳᱭ ᱤᱴᱟ ᱵᱟᱸᱫᱤ ᱫᱮ ᱱᱚᱡᱟ ᱟᱨ ᱠᱚᱬᱚ ᱠᱚᱭᱪᱷᱤ ᱟᱨ ᱠᱭᱟ ᱵᱚᱞᱛᱟ ᱦᱮ ᱟᱨ ᱠᱤ ᱵᱚᱞᱪᱷᱩ, ᱦᱮᱸ ᱥᱮ ᱵᱟᱝ? ᱱᱚᱣᱟ ᱠᱚᱫᱚ ᱢᱤᱫᱴᱟᱝ ᱤᱭᱟᱹ ᱨᱮᱱᱟᱜ ᱜᱮᱛᱚ ᱠᱟᱱᱟ᱾ ᱢᱤᱫ ᱨᱚᱠᱚᱢ ᱠᱟᱱᱟ ᱥᱮ ᱵᱟᱝ? ᱢᱟ ᱞᱟᱹᱭ ᱛᱟᱵᱚᱱ ᱯᱮ ᱢᱟ᱾ ᱥᱚᱛᱚᱱᱛᱨᱚ ᱫᱚ ᱵᱟᱝ ᱠᱟᱱᱟ᱾ ᱚᱠᱟᱴᱟᱜ ᱥᱚᱛᱚᱱᱛᱨᱚ ᱠᱟᱱᱟ ᱱᱚᱣᱟ ᱢᱚᱫᱽᱫᱷᱮ ᱨᱮ? ᱟᱵᱚ ᱚᱱᱟ ᱫᱚ ᱵᱷᱟᱥᱟ ᱵᱤᱜᱽᱜᱟᱱᱤ ᱠᱚᱠᱚ ᱵᱟᱰᱟᱭᱟ, ᱢᱮᱱᱠᱷᱟᱱ ᱟᱵᱚᱱᱟᱜ ᱫᱚ ᱥᱚᱛᱚᱱᱛᱨᱚᱛᱟ ᱢᱮᱱᱟᱜᱼᱟ᱾ ᱛᱟᱨ ᱢᱟᱱᱮ ᱪᱮᱫ ᱞᱮᱠᱟ? ᱟᱵᱚᱱᱟᱜ ᱟᱹᱫᱤᱢ ᱟᱭᱰᱮᱱᱴᱤᱴᱤ ᱟᱵᱚ ᱴᱷᱮᱱ ᱢᱮᱱᱟᱜᱼᱟ, ᱫᱷᱚᱨᱚᱢ ᱢᱮᱱᱟᱜ ᱛᱟᱵᱚ, ᱞᱟᱠᱪᱟᱨ ᱦᱚᱸ ᱢᱮᱱᱟᱜ ᱛᱟᱵᱚ᱾ ᱞᱟᱠᱪᱟᱨ, ᱯᱟᱹᱨᱥᱤ᱾ ᱫᱷᱚᱨᱚᱢ, ᱞᱟᱠᱪᱟᱨ, ᱯᱟᱹᱨᱥᱤ, ᱟᱹᱱ ᱟᱹᱨᱤ ᱡᱚᱛᱚ ᱢᱮᱱᱟᱜ ᱛᱟᱵᱚᱱᱟ, ᱡᱚᱛᱚ ᱜᱮ ᱢᱟᱨᱮ ᱛᱟᱵᱚᱱᱟ᱾ ᱟᱨ ᱱᱚᱣᱟ ᱫᱚ ᱢᱤᱫᱴᱟᱝ ᱡᱟᱹᱛ ᱞᱮᱠᱟᱛᱮ ᱟᱵᱚᱣᱟᱜ ᱵᱷᱮᱜᱟᱨ ᱟᱭᱰᱮᱱᱴᱤᱴᱤ ᱮᱢ ᱟᱠᱟᱫᱟ, ᱠᱟᱥᱴ᱾ ᱟᱨᱦᱚᱸ ᱡᱩᱫᱤ ᱚᱱᱟ ᱯᱚᱨ ᱵᱚᱱ ᱦᱤᱡᱩᱜᱼᱟ᱾ ᱟᱫᱚ ᱜᱚᱢᱠᱮ, ᱢᱤᱫ ᱵᱟᱨ ᱠᱟᱛᱷᱟ ᱞᱤᱧ ᱞᱟᱹᱭᱟ᱾ ᱦᱟᱯᱮ, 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 ᱦᱟᱯᱮ᱾ ᱟᱪᱪᱷᱟ, ᱵᱟᱝ, ᱞᱟᱹᱭ ᱦᱚᱪᱚᱭ, ᱞᱟᱹᱭ ᱦᱚᱪᱚᱭ᱾ ᱵᱷᱤᱢᱨᱟᱣ ᱟᱢᱵᱮᱫᱠᱚᱨ ᱡᱚᱠᱷᱚᱱ ᱜᱮ ᱥᱚᱝᱵᱤᱫᱷᱟᱱᱮ ᱚᱞᱟ, ᱩᱱ ᱡᱚᱠᱷᱚᱱ ᱠᱚᱞᱚᱢᱮ ᱜᱮᱨ ᱞᱮᱫ ᱛᱟᱦᱮᱸ ᱠᱟᱱᱟ, ᱥᱚᱝᱵᱤᱫᱷᱟᱱ ᱫᱚᱧ ᱚᱞᱟ ᱪᱮᱫ ᱤᱫᱤ ᱠᱟᱛᱮ ᱟᱨ ᱪᱮᱫ ᱤᱧ ᱧᱩᱛᱩᱢ? ᱟᱫᱚ ᱩᱱ ᱡᱚᱠᱷᱚᱱᱮ ᱛᱚᱞᱟᱥ ᱧᱟᱢ ᱞᱮᱫᱼᱟ, ᱥᱟᱱᱛᱟᱲ ᱠᱚᱣᱟᱜ ᱮᱠᱚᱛᱟ ᱚᱠᱟ ᱴᱷᱮᱱ ᱢᱮᱱᱟᱜ ᱛᱟᱠᱚᱣᱟ, ᱢᱟᱨᱟᱝ ᱵᱤᱪᱟᱹᱨ, ᱢᱤᱫᱴᱟᱝ ᱦᱚᱲ ᱠᱚ ᱵᱤᱪᱟᱹᱨ᱾ ᱟᱫᱚ ᱩᱱ ᱡᱚᱠᱷᱚᱱ ᱠᱚ ᱞᱟᱹᱭ ᱞᱮᱫᱼᱟ ᱞᱚ ᱵᱤᱨ, ᱛᱟᱦᱚᱞᱮ ᱥᱚᱝᱵᱤᱫᱷᱟᱱ ᱫᱚ ᱚᱱᱟ ᱫᱚ ᱞᱚ ᱜᱮ᱾ ᱥᱟᱱᱛᱟᱲᱟᱜ ᱟᱲᱟᱝ ᱜᱮ ᱚᱞ ᱠᱟᱱᱟ᱾ ᱡᱚᱛᱚ ᱠᱟᱱᱟ᱾ ᱫᱷᱟᱹᱨᱛᱤ ᱨᱮ ᱡᱚᱛᱚ ᱠᱷᱚᱱᱟᱜ ᱵᱮᱥᱤ ᱠᱚ, ᱱᱩᱠᱩ ᱡᱚᱛᱚ ᱠᱷᱚᱱᱟᱜ ᱵᱮᱥᱤ ᱠᱚ ᱵᱚᱸᱜᱟᱭᱟ ᱛᱩᱲᱩᱠ ᱠᱚ᱾ ᱩᱱᱠᱩ ᱫᱚ ᱦᱤᱱᱫᱤ, ᱦᱮᱸ, ᱴᱷᱤᱠ, ᱱᱟᱯᱟᱭ ᱠᱟᱛᱷᱟ ᱜᱮᱵᱮᱱ ᱞᱟᱹᱭ ᱠᱟᱜᱼᱟ᱾ ᱡᱚᱛᱚ ᱜᱮ ᱫᱚ ᱥᱟᱱᱛᱟᱲᱤ ᱠᱷᱚᱱᱟᱜ ᱦᱮᱡ ᱟᱠᱟᱱᱟ᱾ ᱱᱩᱠᱩ ᱫᱚ ᱦᱤᱱᱫᱩ ᱛᱚ ᱱᱚᱣᱟ ᱫᱤᱥᱚᱢ ᱨᱮᱜᱮ ᱪᱮᱫ ᱯᱨᱚᱵᱷᱟᱵᱽ ᱢᱮᱱᱟᱜ ᱛᱟᱠᱚᱣᱟ? ᱵᱤᱥᱥᱚ ᱨᱮᱱᱟᱜ 157ᱴᱤ ᱫᱤᱥᱚᱢ ᱨᱮ, 57ᱴᱤ ᱫᱤᱥᱚᱢ ᱨᱮᱜᱮ ᱛᱩᱲᱩᱠ ᱢᱮᱱᱟᱜ᱾ ᱩᱱᱠᱩ ᱡᱟᱦᱟᱸᱭ ᱠᱚ ᱵᱚᱸᱜᱟ ᱵᱩᱨᱩᱜ ᱠᱟᱱᱟ, ᱩᱱᱠᱩ ᱡᱮ ᱵᱷᱟᱵᱽᱛᱮ ᱟᱠᱚᱣᱟᱜ ᱡᱩᱢᱤᱫ ᱛᱟᱠᱚ, ᱩᱱᱠᱩ ᱡᱟᱦᱟᱸᱭ ᱠᱚ ᱵᱚᱸᱜᱟ, ᱩᱱᱠᱩ ᱟᱵᱚᱨᱮᱱ ᱜᱮᱠᱚ ᱵᱚᱸᱜᱟᱜ ᱠᱟᱱᱟ᱾ ᱠᱟᱹᱴᱤᱡ ᱠᱚ ᱯᱟᱞᱴᱟᱣ ᱠᱟᱱᱟ᱾ ᱚᱠᱟ ᱠᱷᱚᱱᱟᱜ? ᱟᱠᱚ ᱡᱟᱦᱟᱸᱭ ᱠᱚᱠᱚ ᱵᱚᱸᱜᱟ ᱟᱠᱚ ᱠᱟᱱᱟ, ᱢᱩᱞ ᱥᱩᱛᱨᱚᱯᱟᱛ ᱵᱟᱠᱚ ᱞᱟᱹᱭ ᱫᱟᱲᱮᱭᱟᱜᱼᱟ᱾ ᱟᱵᱚ ᱠᱚ ᱡᱟᱦᱮᱨ ᱨᱮᱵᱚᱱ ᱵᱚᱸᱜᱟ ᱟᱠᱚ ᱠᱟᱱᱟ, ᱢᱩᱞ ᱡᱟᱦᱟᱸᱭ ᱵᱚᱸᱜᱟ ᱠᱟᱱ ᱛᱟᱵᱚᱱᱟ ᱠᱚ, ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ, ᱛᱩᱨᱩᱭ ᱠᱚ, ᱩᱱᱠᱩ ᱦᱚᱸᱢ ᱧᱮᱞᱟ ᱚᱠᱚᱭ ᱠᱚ ᱵᱚᱸᱜᱟ, ᱩᱱᱠᱩ ᱠᱚ ᱵᱚᱸᱜᱟ ᱟᱠᱚ ᱠᱟᱱᱟ, ᱩᱱᱠᱩ ᱯᱮᱭᱟ ᱜᱮ, ᱩᱱᱠᱩ ᱯᱮᱭᱟ ᱜᱮᱠᱚ ᱵᱚᱸᱜᱟ ᱟᱠᱚ ᱠᱟᱱᱟ᱾ ᱟᱠᱚ ᱫᱚ ᱥᱮᱬᱟ ᱠᱟᱛᱮ ᱵᱚᱸᱜᱟ, ᱯᱟᱨᱢᱟᱱᱮᱱᱴ, ᱮᱠᱵᱟᱨᱮ ᱢᱟᱨᱮ ᱠᱷᱚᱱᱟᱜ ᱫᱚ ᱵᱟᱝ᱾ ᱟᱵᱚ ᱫᱚ ᱢᱟᱨᱮ ᱠᱷᱚᱱᱟᱜ ᱚᱱᱟ ᱢᱮᱱᱟᱜᱼᱟ ᱟᱵᱚ ᱴᱷᱮᱱ, ᱚᱱᱟ ᱨᱮᱱᱟᱜ ᱜᱟᱞᱢᱟᱨᱟᱣ ᱟᱹᱰᱤ ᱡᱤᱞᱤᱧᱟ, ᱚᱱᱟ ᱵᱚ ᱜᱟᱞᱢᱟᱨᱟᱣ᱾ ᱩᱱᱠᱩ ᱠᱚ ᱵᱚᱸᱜᱟ ᱟᱠᱚ ᱠᱟᱱᱟ, ᱟᱞ ᱢᱟᱨᱟᱛ ᱢᱤᱫᱴᱟᱝ ᱢᱮᱱᱟᱭ ᱛᱟᱠᱚᱣᱟ, ᱟᱨ ᱟᱞ ᱡᱟᱦᱮᱨᱟ, ᱟᱞ ᱢᱟᱨᱟᱛ, ᱟᱞ ᱡᱟᱦᱮᱨᱟ, ᱟᱞ ᱞᱩᱛᱩ᱾ ᱱᱚᱰᱮ ᱛᱩᱲᱩᱠ ᱡᱟᱦᱟᱸᱭᱮᱢ ᱠᱩᱞᱤᱭᱮᱭᱟ, ᱱᱩᱭ ᱛᱩᱲᱩᱠ ᱫᱚ ᱚᱱᱟ ᱵᱟᱭ ᱞᱟᱹᱭ ᱫᱟᱲᱮᱭᱟᱜᱼᱟ᱾ ᱢᱟᱨᱟᱛ ᱟᱨ ᱢᱚᱬᱮ ᱠᱚ, ᱟᱞ ᱞᱤᱴᱟᱹ ᱟᱨ ᱞᱤᱴᱟᱹ, ᱟᱞ ᱡᱟᱦᱮᱨᱟ ᱟᱨ ᱡᱟᱦᱮᱨ ᱟᱭᱳ, ᱠᱟᱛᱷᱟ ᱨᱮᱱᱟᱜ ᱢᱤᱞ ᱢᱮᱱᱟᱜᱼᱟ᱾ ᱵᱷᱟᱥᱟ ᱵᱤᱜᱽᱜᱟᱱᱤ ᱠᱚ ᱡᱚᱠᱷᱚᱱ ᱠᱚ ᱜᱚᱵᱮᱥᱚᱱᱟᱭᱟ, ᱚᱠᱟ ᱠᱷᱚᱱᱟᱜ ᱪᱮᱫ ᱦᱮᱡ ᱮᱱᱟ, ᱱᱚᱝᱠᱟ ᱜᱮᱠᱚ ᱵᱤᱪᱟᱹᱨᱟ᱾ বইয়ের মতো দেখাচ্ছে তাই বদ্বীপ, ᱟᱨᱠᱤ᱾ ᱵᱷᱟᱥᱟ ᱵᱤᱜᱽᱜᱟᱱᱤ ᱱᱚᱝᱠᱟ ᱠᱚ ᱵᱤᱪᱟᱹᱨᱟ᱾ ᱟᱵᱚ ᱴᱷᱮᱱ ᱟᱪᱟᱨ ᱵᱤᱪᱟᱹᱨ ᱛᱮᱫᱚ ᱩᱱᱠᱩ ᱵᱟᱠᱚ ᱫᱟᱲᱮᱭᱟᱜ ᱠᱟᱱᱟ᱾ ᱢᱮᱱᱫᱚ ᱵᱚᱸᱜᱟ ᱵᱩᱨᱩ ᱨᱮᱱᱟᱜ ᱛᱷᱮᱠᱮ ᱥᱩᱨᱩ ᱠᱚᱨᱮ ᱡᱷᱚᱛᱚ ᱠᱤᱪᱷᱩ ᱥᱩᱛᱨᱚᱯᱟᱛ ᱫᱚ ᱟᱵᱚ ᱴᱷᱮᱱ ᱢᱮᱱᱟᱜᱼᱟ᱾ ᱟᱵᱚ ᱥᱟᱞᱟᱜ ᱡᱩᱫᱤ ᱰᱤᱵᱮᱴ ᱨᱮᱠᱚ ᱪᱟᱞᱟᱜᱼᱟ, ᱩᱱᱠᱩ ᱵᱟᱠᱚ ᱫᱟᱲᱮᱭᱟᱜᱼᱟ ᱟᱨᱠᱤ, ᱱᱩᱱᱟᱹᱜ ᱢᱟᱨᱮ ᱠᱟᱞᱪᱟᱨ ᱠᱟᱱ ᱛᱟᱵᱚᱱᱟ᱾ ᱛᱚ ᱡᱟᱭᱦᱳᱠ, ᱚᱱᱟ ᱠᱚᱫᱚ ᱩᱱᱟᱹᱜ ᱰᱤᱴᱮᱞᱥ ᱫᱚ ᱯᱚᱨᱚᱵᱚᱨᱛᱤ ᱚᱠᱛᱚ ᱨᱮ ᱟᱵᱚ ᱵᱚ ᱜᱟᱞᱢᱟᱨᱟᱣᱟ᱾ ᱛᱚ ᱢᱮᱱᱠᱷᱟᱱ ᱱᱤᱭᱟᱹ ᱴᱩᱠᱩ ᱞᱟᱹᱭ ᱨᱮᱱᱟᱜ ᱢᱟᱱᱮ ᱫᱚ ᱱᱤᱭᱟᱹ ᱜᱮ, ᱟᱵᱚ ᱫᱚᱵᱚ ᱟᱹᱫᱤᱢ ᱠᱟᱱᱟ᱾ ᱛᱮᱦᱮᱧ ᱱᱚᱜᱼᱚᱭ ᱫᱟᱨᱟᱭ ᱠᱟᱱ 9 ᱟᱜᱚᱥᱴ ᱫᱚ ᱫᱷᱟᱹᱨᱛᱤ ᱡᱟᱠᱟᱛ ᱨᱮᱱᱟᱜ ᱡᱟᱦᱟᱸ ᱚᱨᱜᱟᱱᱟᱭᱡᱮᱥᱚᱱ, ᱩᱱᱤ ᱜᱷᱳᱥᱚᱱᱟ ᱟᱠᱟᱫᱟᱭ ᱡᱮ ᱱᱚᱣᱟ ᱫᱤᱱ ᱨᱮᱫᱚ ᱱᱩᱠᱩ ᱟᱠᱚᱣᱟᱜ ᱚᱫᱷᱤᱠᱟᱨ, ᱟᱠᱚᱣᱟᱜ ᱠᱟᱛᱷᱟ, ᱟᱠᱚᱣᱟᱜ ᱟᱪᱟᱨ ᱵᱮᱵᱚᱦᱟᱨ, ᱟᱠᱚᱣᱟᱜ ᱡᱷᱚᱛᱚ ᱠᱤᱪᱷᱩ ᱠᱚ ᱠᱚᱨᱟᱣ ᱫᱟᱲᱮᱭᱟᱜᱼᱟ 9 ᱟᱜᱚᱥᱴ ᱨᱮ᱾ ᱤᱱᱟᱹ ᱦᱤᱞᱳᱜ ᱟᱠᱚᱣᱟᱜ ᱯᱚᱨᱤᱪᱤᱛᱤ ᱫᱚ ᱟᱞᱟᱫᱟ ᱵᱷᱟᱵᱽ ᱛᱮᱠᱚ ᱩᱭᱦᱟᱹᱨ ᱛᱟᱠᱚᱣᱟ, ᱩᱫᱩᱜ ᱛᱟᱠᱚᱣᱟ ᱠᱚ, ᱡᱟᱛᱮ ᱣᱟᱨᱞᱰ ᱨᱮᱱ ᱦᱚᱲ ᱡᱮᱠᱚ ᱧᱮᱞ ᱫᱟᱲᱮᱭᱟᱠᱚ ᱢᱟ ᱡᱮ ᱦᱟᱱᱠᱩ ᱢᱟᱨᱮ ᱦᱚᱲ ᱫᱚ ᱢᱮᱱᱟᱜ ᱠᱚᱜᱮᱭᱟ ᱢᱮᱱᱛᱮ, ᱟᱨ ᱱᱚᱣᱟ ᱫᱤᱥᱚᱢ ᱨᱮ ᱢᱮᱱᱟᱜ ᱠᱚᱣᱟ ᱢᱮᱱᱛᱮ᱾ ᱛᱮᱦᱮᱧ ᱞᱮᱠᱟᱱ ᱫᱤᱱ ᱨᱮ ᱟᱵᱚ ᱠᱤᱱᱛᱩ ᱚᱱᱟ 9 ᱟᱜᱚᱥᱴ ᱯᱟᱞᱟᱱ ᱨᱮᱱᱟᱜ ᱫᱚ ᱟᱹᱰᱤᱜᱟᱱ ᱢᱟᱱᱮ ᱡᱚᱛᱷᱟᱨᱛᱷᱚᱛᱟ ᱢᱮᱱᱟᱜᱼᱟ ᱟᱨ ᱫᱚᱨᱠᱟᱨ᱾ ᱪᱮᱫᱟᱜ ᱫᱚᱨᱠᱟᱨ? ᱧᱮᱞ ᱯᱮ, ᱱᱚᱜᱼᱚᱭ ᱡᱮ ᱥᱚᱝᱵᱤᱫᱷᱟᱱ ᱛᱮᱭᱟᱨ ᱮᱱᱟ ᱥᱤᱰᱤᱭᱩᱞ ᱴᱨᱟᱭᱤᱵᱽ ᱞᱮᱠᱟᱛᱮ, ᱢᱟᱱᱮ ST ᱞᱮᱠᱟᱛᱮ, ᱡᱟᱦᱟᱸ ST ᱫᱚ ᱟᱵᱚ ᱵᱚ ᱞᱟᱹᱭ ᱠᱟᱱᱟ ᱟᱹᱫᱤᱢᱟᱜ ᱚᱫᱷᱤᱠᱟᱨ ᱠᱟᱱᱟ᱾ ST ᱜᱮᱛᱚ ᱟᱵᱚ ᱫᱚ ᱪᱮᱫ ᱵᱚ ᱞᱟᱹᱭᱟ? ᱟᱹᱫᱤᱢ ᱠᱚ ᱵᱚ ᱞᱟᱹᱭᱟ ᱛᱚ, ᱟᱹᱫᱤᱢ ᱠᱷᱮᱨᱣᱟᱞ, ᱟᱹᱫᱤᱢ ᱦᱚᱲ ᱠᱟᱱᱟ ᱵᱚᱱ ᱛᱚ᱾ ᱛᱟᱦᱞᱮ ᱩᱱᱠᱩ ᱟᱹᱫᱤᱢ ᱠᱚᱣᱟᱜ ᱚᱫᱷᱤᱠᱟᱨ ᱡᱟᱦᱟᱸ ᱡᱟᱦᱟᱸ ᱱᱚᱣᱟ ᱥᱚᱝᱵᱤᱫᱷᱟᱱ ᱨᱮ ᱚᱞ ᱟᱠᱟᱱᱟ, ᱚᱱᱟ ᱥᱚᱝᱵᱤᱫᱷᱟᱱ ᱨᱮᱱᱟᱜ ᱡᱟᱦᱟᱸ ᱟᱹᱫᱤᱢ ᱚᱫᱷᱤᱠᱟᱨ, ᱚᱱᱟ ᱠᱚᱫᱚ ᱠᱷᱚᱨᱵᱚ ᱪᱟᱞᱟᱜ ᱠᱟᱱᱟ᱾ ᱪᱮᱫᱟᱜ ᱪᱟᱞᱟᱜ ᱠᱟᱱᱟ? ᱢᱤᱫ ᱱᱚᱢᱵᱚᱨ ᱠᱟᱛᱷᱟ, ᱩᱱᱠᱩ ᱟᱱᱛᱚᱨᱡᱟᱛᱤᱠ ᱥᱛᱚᱨ ᱨᱮ ᱟᱵᱚᱱᱟᱜ ᱱᱚᱰᱮ ᱟᱹᱫᱤᱢ ᱠᱚ ᱢᱮᱱᱟᱜ ᱠᱚᱣᱟ, ᱚᱱᱟ ᱚᱥᱤᱠᱟᱨ ᱟᱠᱟᱫᱟ ᱠᱚ᱾ ᱚᱥᱤᱠᱟᱨ ᱯᱚᱨ ᱪᱮᱫ ᱠᱚ ᱪᱤᱠᱟᱹ ᱠᱮᱫᱟ? ᱚᱥᱤᱠᱟᱨ ᱠᱟᱛᱮ ᱛᱚ ᱵᱟᱝ ᱦᱩᱭᱩᱜᱼᱟ᱾ ᱡᱩᱫᱤ ᱚᱱᱟ ᱧᱟᱢᱚᱜᱼᱟ ᱵᱷᱟᱨᱚᱛ ᱫᱤᱥᱚᱢ ᱨᱮ ᱪᱟᱞᱟᱣ ᱠᱟᱛᱮ, ᱦᱮᱸ ᱥᱮ ᱵᱟᱝ? ᱟᱯᱮ ᱞᱟᱹᱭ ᱠᱮᱫᱟ ᱵᱷᱟᱨᱚᱛ ᱫᱤᱥᱚᱢ ᱨᱮ ᱡᱮ ᱪᱤᱱᱤ ᱠᱟᱨᱠᱷᱟᱱᱟ ᱵᱟᱹᱱᱩᱜᱼᱟ, ᱦᱮᱡ ᱠᱟᱛᱮ ᱡᱩᱫᱤ ᱠᱚ ᱧᱮᱞᱟ ᱪᱤᱱᱤ ᱠᱟᱨᱠᱷᱟᱱᱟ ᱢᱮᱱᱟᱜᱼᱟ, ᱟᱯᱱᱤ ᱢᱤᱛᱷᱭᱟ ᱵᱚᱞᱪᱷᱮᱱ, ᱡᱟᱞᱟᱭᱮᱭᱟ ᱠᱚ᱾ ᱚᱱᱟᱜᱮ, ᱚᱱᱟ ᱛᱮᱜᱮ ᱛᱮᱦᱮᱧ ᱟᱵᱚᱣᱟᱜ ᱚᱱᱟ ᱢᱟᱱᱟᱣ ᱨᱮᱱᱟᱜ ᱫᱚ ᱞᱟᱹᱠᱛᱤ ᱢᱮᱱᱟᱜᱼᱟ᱾ ᱟᱨ ᱱᱚᱰᱮ ᱧᱮᱞ ᱯᱮ, ᱱᱚᱰᱮ ᱡᱟᱦᱟᱸ ᱟᱹᱭᱤᱱ ᱠᱚ ᱚᱞ ᱛᱚᱞ ᱟᱠᱟᱱᱟ ᱥᱤᱰᱤᱭᱩᱞ ᱴᱨᱟᱭᱤᱵᱽ ᱞᱟᱹᱜᱤᱫ, ᱚᱱᱟ ᱫᱚ ᱢᱤᱫᱴᱟᱝ ᱢᱤᱫᱴᱟᱝ ᱛᱮ ᱨᱟᱹᱯᱩᱫ ᱪᱟᱞᱟᱜ ᱠᱟᱱᱟ᱾ ᱥᱤᱫᱩ ᱠᱟᱹᱱᱦᱩ ᱥᱟᱱᱛᱟᱲ ᱦᱩᱞ ᱯᱚᱨ ᱥᱚᱥᱟᱥᱚᱱ ᱨᱮᱱᱟᱜ ᱡᱟᱦᱟᱸ ᱢᱟᱱᱮ ᱯᱟᱨᱢᱟᱱᱮᱱᱴ ᱡᱟᱦᱟᱸ ᱤᱭᱟᱹ ᱠᱟᱱᱟ ᱟᱨᱠᱤ, ᱢᱟᱱᱮ ᱮᱵᱚᱝ ᱵᱚᱱ ᱧᱟᱢ ᱩᱛᱟᱹᱨ ᱞᱮᱫ ᱛᱟᱦᱮᱸᱫ, ᱡᱟᱦᱟᱸ ᱧᱟᱢ ᱩᱛᱟᱹᱨ ᱞᱮᱫ, ᱥᱮᱴᱮᱞᱢᱮᱱᱴ ᱦᱩᱭ ᱞᱮᱱᱟ ᱛᱚ᱾ ᱥᱟᱱᱛᱟᱲ ᱦᱩᱞ ᱞᱟᱹᱲᱦᱟᱹᱭ ᱯᱚᱨ ᱤᱝᱨᱮᱡᱽ ᱠᱚᱫᱚ ᱠᱚ ᱚᱞ ᱛᱚᱞ ᱩᱛᱟᱹᱨ ᱠᱮᱫᱟ ᱛᱚ᱾ ᱱᱚᱣᱟ ᱡᱟᱭᱜᱟ ᱨᱮᱫᱚ ᱟᱠᱚᱣᱟᱜ ᱟᱹᱭᱤᱱ ᱠᱟᱹᱱᱩᱱ ᱥᱚᱝᱥᱠᱨᱤᱛᱤ ᱨᱮᱱᱟᱜ ᱠᱟᱛᱷᱟ ᱪᱟᱞᱟᱜᱼᱟ᱾ ᱛᱟᱨ ᱢᱟᱱᱮ ᱚᱱᱟ ᱫᱚ ᱪᱮᱫ ᱠᱟᱱᱟ? ᱚᱱᱟ ᱫᱚ ᱞᱤᱠᱷᱤᱛᱚ ᱵᱷᱟᱵᱽᱛᱮ ᱟᱵᱚ ᱵᱚᱱ ᱧᱟᱢ ᱠᱮᱫᱟ᱾ ᱧᱮᱞ ᱯᱮ, ᱱᱚᱣᱟ ᱫᱤᱥᱚᱢ ᱨᱮ ᱢᱤᱫᱴᱟᱝ ᱡᱟᱹᱛᱤᱭᱟᱜ ᱠᱟᱛᱷᱟ ᱜᱮ ᱫᱚᱞᱤᱞ ᱨᱮ ᱚᱞᱚᱜᱼᱟ᱾ ᱛᱟᱭ ᱛᱚ? ᱚᱞᱚᱜᱼᱟ ᱥᱮ ᱵᱟᱝ? ᱟᱢᱟᱜ ᱡᱟᱭᱜᱟ ᱡᱚᱠᱷᱚᱱ ᱚᱞᱚᱜ ᱠᱟᱱᱟ ᱫᱚᱞᱤᱞ ᱨᱮ, ᱩᱢᱩᱠ ᱢᱩᱨᱢᱩ ᱡᱟᱹᱛᱤ ᱥᱟᱶᱛᱟᱞ ᱚᱞᱚᱜᱼᱟ᱾ ᱟᱪᱪᱷᱟ, ᱱᱚᱝᱠᱟ ᱡᱟᱦᱟᱸᱭ ᱯᱮ ᱟᱸᱡᱚᱢ ᱟᱠᱟᱫᱟ, ᱩᱢᱩᱠ ᱨᱟᱭ ᱡᱟᱹᱛᱤ ᱵᱟᱝᱜᱟᱞᱤ, ᱚᱱᱠᱟ ᱚᱞ ᱢᱮᱱᱟᱜᱼᱟ? ᱪᱮᱫᱟᱜ ᱵᱟᱝ? ᱪᱮᱫᱟᱜ ᱵᱟᱝ? ᱚᱱᱟ ᱫᱚ ᱨᱚᱠᱠᱷᱟ ᱵᱚᱞ ᱠᱟᱱ ᱛᱟᱢᱟ, ᱨᱚᱠᱠᱷᱟ ᱠᱚᱵᱚᱪ ᱠᱟᱱ ᱛᱟᱢᱟ᱾ ᱟᱢ ᱪᱮᱞᱮ ᱠᱟᱱᱟᱢ, ᱚᱱᱟ ᱦᱩᱰᱤᱧ ᱦᱩᱰᱤᱧ ᱠᱟᱛᱷᱟ ᱨᱮ ᱟᱹᱰᱤ ᱢᱟᱨᱟᱝ ᱵᱟᱨᱛᱟ ᱢᱮᱱᱟᱜᱼᱟ᱾ ᱢᱮᱱᱠᱷᱟᱱ ᱟᱢ ᱵᱷᱟᱵᱟᱣ ᱦᱩᱭᱩᱜ ᱛᱟᱢᱟ᱾ ᱟᱵᱚ ᱵᱟᱵᱚ ᱵᱷᱟᱵᱟᱣ ᱠᱮᱜᱼᱟ, ᱥᱟᱱᱛᱟᱲ ᱠᱟᱹᱱᱟᱹᱧ, ᱥᱟᱱᱛᱟᱲ ᱠᱚ ᱚᱞ ᱟᱠᱟᱫᱟ, ᱭᱟ ᱵᱟᱝᱜᱟᱞᱤ ᱠᱟᱱᱟᱭ, ᱵᱟᱝᱜᱟᱞᱤ ᱪᱮᱫᱟᱜ ᱵᱟᱠᱚ ᱚᱞ ᱞᱮᱫᱟ? ᱪᱮᱫᱟᱜ ᱵᱟᱠᱚ ᱚᱞ ᱞᱮᱫᱟ? ᱚᱱᱟ ᱦᱚᱸ ᱟᱭᱤᱱ ᱠᱟᱱᱟ᱾ ᱟᱨ ᱟᱢ ᱡᱚᱛᱚ ᱫᱤᱱ ᱵᱟᱢ ᱵᱩᱡᱟ, ᱱᱤᱛᱚᱜ ᱟᱥᱛᱮ ᱟᱥᱛᱮ ᱛᱮ ᱞᱮᱠᱟ ᱠᱚᱢᱯᱤᱭᱩᱴᱟᱨ ᱡᱚᱠᱷᱚᱱ ᱞᱳᱰ ᱦᱚᱵᱮ ᱱᱟ, ᱛᱚᱠᱷᱚᱱ ᱟᱨ ᱳᱴᱟ ᱦᱚᱪᱪᱷᱮ ᱱᱟ᱾ ᱟᱨ ᱱᱮᱛᱟᱨ ᱟᱨᱟᱢᱵᱷᱚ ᱟᱠᱟᱱᱟ ᱡᱮ ᱢᱤᱫᱴᱟᱝ ᱢᱩᱨᱢᱩ ᱢᱟᱱᱰᱤ ᱦᱚᱲᱟᱜ ᱵᱨᱮᱠᱮᱴ ᱨᱮᱫᱚ ᱟᱫᱚ ᱚᱱᱟ ᱫᱚ ᱵᱟᱝ ᱚᱞᱚᱜᱼᱟ᱾ ᱛᱟᱨ ᱢᱟᱱᱮ ᱪᱮᱫ? ᱟᱢ ᱯᱩᱪᱩᱡᱚᱜᱼᱟ᱾ ᱯᱚᱨᱮᱛᱮ ᱡᱟᱦᱟᱸ 2006 ᱨᱮ ᱡᱮᱢᱚᱱ ᱚᱱᱟ ᱵᱤᱨ ᱚᱫᱷᱤᱠᱟᱨ, ᱵᱤᱨ ᱨᱮᱱᱟᱜ ᱟᱹᱰᱤᱜᱟᱱ ᱟᱹᱭᱤᱱ ᱟᱵᱚ ᱴᱷᱮᱱ ᱯᱚᱨᱮ ᱢᱮᱱᱟᱜᱼᱟ, ᱚᱱᱟ ᱟᱫᱚᱞ ᱛᱮᱜᱮ 2006 ᱨᱮ ᱟᱨᱦᱚᱸ ᱠᱚ ᱵᱮᱱᱟᱣ ᱟᱠᱟᱫᱟ᱾ ᱧᱮᱞ ᱢᱮ, ᱚᱱᱟ 2006 ᱱᱤᱭᱟᱹ ᱫᱷᱟᱣ ᱰᱤᱢᱟᱱᱰ ᱨᱮᱠᱚ ᱮᱢ ᱠᱟᱫᱟ ᱡᱮᱞᱟ ᱨᱮᱱ ᱟᱵᱚ ᱠᱚ ᱯᱟᱨᱜᱟᱱᱟ ᱵᱟᱵᱟ ᱠᱚ, ᱚᱱᱟ ᱦᱚᱸ ᱥᱟᱞᱟ ᱨᱟᱹᱯᱩᱫ ᱨᱮᱱᱟᱜ ᱠᱚ ᱪᱮᱥᱴᱟᱭᱟ, ᱚᱱᱟ ᱦᱚᱸ ᱪᱟᱵᱟ ᱦᱩᱭᱩᱜᱼᱟ᱾ ᱯᱮᱥᱟ ᱠᱟᱹᱱᱩᱱ, ᱚᱱᱟ ᱦᱚᱸ ᱪᱟᱵᱟ ᱦᱩᱭᱩᱜᱼᱟ᱾ ᱯᱨᱚᱛᱛᱮᱠᱴᱤ ᱟᱭᱤᱱ ᱠᱟᱹᱱᱩᱱ ᱟᱵᱚᱱᱟᱜ ᱪᱟᱵᱟᱭ ᱫᱟᱠᱚ ᱟᱨᱠᱤ᱾ ᱡᱟᱦᱟᱸ ᱵᱤᱨ ᱥᱟᱞᱟᱜ ᱟᱵᱚᱣᱟᱜ ᱥᱚᱢᱯᱚᱨᱠᱚ ᱢᱮᱱᱟᱜᱼᱟ, ᱡᱟᱦᱮᱨ ᱫᱟᱨᱮ ᱫᱚ ᱥᱟᱨᱡᱚᱢ ᱠᱟᱱᱟ ᱛᱚ, ᱵᱚᱸᱜᱟ ᱵᱩᱨᱩ ᱥᱚᱢᱚᱭ ᱥᱟᱨᱡᱚᱢ ᱛᱚ, ᱟᱵᱚ ᱥᱟᱠᱨᱟᱛ ᱦᱤᱞᱳᱜ ᱛᱚ ᱥᱟᱨᱡᱚᱢ ᱰᱟᱹᱨ ᱵᱚᱱ ᱟᱹᱜᱩᱭᱟ᱾ ᱦᱮᱸ, ᱵᱚᱦᱩ ᱨᱚᱠᱚᱢ ᱵᱚᱸᱜᱟ ᱵᱩᱨᱩ ᱢᱮᱱᱟᱜ ᱛᱟᱵᱚᱱᱟ᱾ ᱢᱟᱱᱮ ᱦᱚᱲᱮ ᱜᱚᱛᱚ ᱞᱮᱱᱠᱷᱟᱱ ᱩᱱᱤ ᱫᱚ ᱢᱟᱛᱠᱚᱢ ᱰᱷᱟᱹᱣᱨᱟᱹᱜ ᱵᱚᱱ ᱟᱹᱜᱩᱣᱟᱭᱟ, ᱟᱹᱰᱤ ᱨᱚᱠᱚᱢ ᱤᱭᱟᱹ ᱢᱮᱱᱟᱜ ᱛᱟᱵᱚᱱᱟ᱾ ᱟᱨ ᱥᱟᱥᱛᱨᱚ ᱨᱮᱱᱟᱜ ᱠᱟᱛᱷᱟ, ᱡᱟᱦᱟᱸ ᱚᱱᱮ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱫᱟᱨᱮ ᱱᱟᱹᱲᱤ ᱨᱮᱱᱟᱜ ᱡᱟᱦᱟᱸ ᱠᱟᱛᱷᱟ ᱢᱮᱱᱟᱜᱼᱟ, ᱚᱱᱟ ᱢᱟ ᱢᱮᱱᱟᱜ ᱜᱮᱭᱟ᱾ ᱛᱟᱦᱞᱮ ᱵᱤᱨ ᱥᱟᱞᱟᱜ ᱟᱵᱚᱱᱟᱜ ᱚᱜᱟᱫᱷ ᱥᱚᱢᱯᱚᱨᱠᱚ᱾ ᱚᱱᱟ ᱵᱤᱨ ᱠᱷᱚᱱᱟᱜ, ᱚᱱᱟ ᱵᱤᱨ ᱨᱮ ᱱᱮᱛᱟᱨ ᱟᱹᱭᱤᱱ, ᱡᱮᱢᱚᱱ ᱱᱟᱣᱟ ᱟᱹᱭᱤᱱ ᱟᱨᱦᱚᱸ ᱠᱚ ᱟᱹᱜᱩ ᱟᱠᱟᱫᱟ, ᱡᱮ ᱚᱱᱟ ᱵᱤᱨ ᱨᱮ ᱟᱢ ᱵᱟᱢ ᱛᱟᱦᱮᱸ ᱫᱟᱲᱮᱭᱟᱜᱼᱟ, ᱚᱱᱟ ᱵᱤᱨ ᱨᱮᱱᱟᱜ ᱥᱚᱢᱯᱚᱫ ᱟᱢ ᱵᱟᱢ ᱟᱹᱜᱩ ᱫᱟᱲᱮᱭᱟᱜᱼᱟ᱾ ᱟᱨᱮ, ᱵᱤᱨ ᱫᱚ ᱟᱵᱚᱱᱟᱜ ᱯᱚᱨᱤᱵᱟᱨ ᱥᱚᱢᱟᱱ ᱵᱮᱯᱟᱨ ᱠᱟᱱᱟ ᱛᱚ᱾ ᱵᱤᱨ ᱟᱵᱚᱭ ᱮᱢᱟ ᱵᱚᱱᱟ, ᱵᱤᱨ ᱟᱵᱚ ᱦᱚᱸᱵᱚᱱ ᱮᱢᱟᱭᱟ᱾ ᱱᱚᱣᱟ ᱫᱚ ᱟᱵᱚᱱᱟᱜ ᱞᱟᱭᱤᱯᱷ ᱥᱴᱟᱭᱤᱞ ᱨᱮᱱᱟᱜ ᱤᱭᱟᱹ ᱠᱟᱱᱟ᱾ ᱛᱚ ᱱᱚᱣᱟ ᱠᱚᱫᱚ ᱪᱮᱫᱟᱜ ᱠᱚ ᱠᱚᱨᱟᱣ ᱮᱫᱟ? ᱛᱟᱨ ᱢᱟᱱᱮ ᱪᱮᱫ? ᱟᱢᱟᱜ ᱡᱟᱦᱟᱸ ᱟᱹᱫᱤᱢ ᱟᱭᱰᱮᱱᱴᱤᱴᱤ ᱠᱚ ᱢᱮᱱᱟᱜ ᱛᱟᱢᱟ, ᱚᱱᱟ ᱠᱚ ᱟᱢᱮ ᱯᱩᱪᱩᱡ ᱢᱮᱭᱟ ᱯᱳᱭᱞᱳ, ᱡᱷᱚᱛᱚᱭ ᱪᱟᱵᱟᱭ ᱛᱟᱢᱟ᱾ ᱱᱚᱣᱟ ᱫᱤᱥᱚᱢ ᱨᱮ ᱟᱵᱚ ᱡᱟᱦᱟᱸ ᱯᱚᱨᱤᱪᱤᱛᱤ ᱛᱟᱵᱚᱱ, ᱚᱥᱛᱤᱛᱛᱚ ᱛᱟᱵᱚᱱ, ᱚᱱᱟ ᱚᱥᱛᱤᱛᱛᱚ ᱛᱮᱫ ᱟᱜᱮ ᱢᱩᱪᱷᱟᱹᱣ ᱛᱟᱢᱟ᱾ ᱤᱱᱟᱹ ᱯᱚᱨᱮ ᱞᱟᱹᱭᱟ, ᱢᱟ ᱛᱟᱦᱞᱮ ᱧᱮᱞ ᱠᱚᱯᱮ, ᱟᱯᱮ ᱯᱮ ᱞᱟᱹᱭᱮᱫ ᱫᱚ ᱵᱷᱟᱨᱚᱛ ᱫᱤᱥᱚᱢ ᱨᱮ ᱟᱹᱫᱤᱢ ᱢᱮᱱᱟᱜ ᱠᱚᱣᱟ, ᱧᱮᱞ ᱠᱚᱯᱮ᱾ ᱪᱮᱫᱟᱜ ᱵᱚᱱ ᱞᱟᱹᱭᱫᱟ ᱟᱵᱚ ᱫᱤᱠᱩ ᱵᱟᱵᱚ ᱵᱟᱝ? ᱢᱟᱭᱟᱢ ᱟᱨ ᱢᱟᱭᱟᱢ ᱨᱮᱦᱚᱸ ᱧᱮᱞ ᱢᱮ, ᱫᱳᱸᱜᱮᱲ ᱨᱩ ᱛᱮᱫᱚ ᱢᱤᱫᱴᱟᱝ ᱫᱤᱠᱩᱣᱟᱜ ᱢᱟᱭᱟᱢ ᱵᱟᱭ ᱮᱱᱮᱡ, ᱵᱟᱭ ᱮᱱᱮᱡ᱾ ᱢᱮᱱᱠᱷᱟᱱ ᱟᱢᱟᱜ ᱫᱚ ᱮᱱᱮᱡ, ᱟᱢᱟᱜ ᱫᱚ ᱮᱱᱮᱡᱚᱜ ᱛᱟᱢᱟ᱾ ᱫᱳᱸᱜᱮᱲ ᱨᱩ ᱞᱮᱠᱷᱟᱱ ᱡᱤᱛᱠᱟᱹᱨ ᱡᱤᱛᱠᱟᱹᱨ ᱞᱟᱹᱭ ᱥᱟᱱᱟ ᱢᱮᱭᱟ, ᱟᱢ ᱜᱮ ᱡᱮᱱᱚ ᱛᱤᱞᱠᱟᱹ ᱢᱟᱹᱡᱷᱤ ᱠᱟᱱᱟᱢ, ᱱᱚᱝᱠᱟᱢ ᱵᱩᱡᱽ ᱜᱚᱫᱟ᱾ ᱛᱟᱨ ᱢᱟᱱᱮ ᱚᱱᱟ ᱢᱟᱭᱟᱢ ᱦᱚᱸ ᱟᱵᱚᱱᱟᱜ ᱫᱚ ᱵᱷᱤᱱᱟᱹ ᱜᱮᱭᱟ᱾ ᱟᱵᱚᱣᱟᱜ ᱢᱟᱭᱟᱢ ᱨᱮ ᱟᱹᱰᱤ ᱫᱩᱞᱟᱹᱲ, ᱟᱵᱚᱣᱟᱜ ᱢᱚᱱᱮ ᱚᱱᱛᱚᱨ ᱨᱮ ᱟᱹᱰᱤ ᱫᱩᱞᱟᱹᱲ, ᱫᱚᱭᱟᱞᱩ, ᱢᱟᱱᱚᱵᱚᱛᱟᱵᱳᱫᱷ ᱢᱮᱱᱟᱜ ᱛᱟᱵᱚᱱᱟ, ᱩᱱᱠᱩᱣᱟᱜ ᱫᱚ ᱵᱟᱹᱱᱩᱜᱼᱟ᱾ ᱚᱱᱟ ᱛᱮᱜᱮ ᱛᱚ ᱠᱚ ᱞᱟᱹᱭᱫᱟ, ᱱᱚᱣᱟ ᱟᱵᱚᱱᱟᱜ DNA ᱟᱨ ᱩᱱᱠᱩᱣᱟᱜ DNA ᱟᱹᱰᱤ ᱯᱷᱟᱨᱟᱠᱟ᱾ ᱛᱮᱦᱮᱧ ᱠᱷᱟᱹᱞᱤ ᱚᱱᱟ ᱥᱩᱢᱩᱝ ᱫᱚ ᱵᱟᱝ, ᱟᱵᱚᱱᱟᱜ ᱢᱟᱭᱟᱢ ᱦᱚᱸ ᱢᱟᱭᱟᱢ ᱵᱤᱠᱨᱤᱛᱤ ᱨᱮᱱᱟᱜ ᱠᱟᱨᱵᱟᱨ ᱫᱚ ᱪᱟᱞᱟᱜ ᱠᱟᱱᱟ᱾ ᱟᱢᱟᱜ ᱢᱟ ᱚᱞ ᱛᱚᱞ ᱢᱟ ᱵᱚᱴᱷᱮ, ᱟᱢᱟᱜ ᱦᱚᱲᱢᱚ ᱨᱮᱦᱚᱸ ᱵᱤᱠᱨᱤᱛᱤ ᱨᱮᱱᱟᱜ ᱢᱟᱭᱟᱢ ᱪᱟᱞᱟᱜ ᱠᱟᱱᱟ᱾ ᱩᱱᱠᱩᱣᱟᱜ ᱠᱳᱭᱥᱚᱞ ᱫᱚ ᱟᱵᱚ ᱠᱚ ᱪᱟᱵᱟ ᱜᱤᱰᱤ ᱠᱟᱜ ᱠᱟᱱᱟ᱾ ᱛᱚ ᱚᱱᱟᱛᱮ ᱛᱮᱦᱮᱧ ᱟᱵᱚᱱᱟᱜ ᱟᱹᱭᱤᱱ ᱠᱟᱹᱱᱩᱱ ᱡᱩᱫᱤ ᱵᱚᱱ, ᱟᱵᱚ ᱥᱚᱥᱟᱥᱚᱱ ᱞᱮᱠᱟ ᱠᱟᱛᱮ, ᱟᱵᱚ ᱟᱛᱳ ᱟᱛᱳ ᱞᱮᱠᱟ ᱠᱟᱛᱮ ᱜᱮ ᱟᱹᱰᱤ ᱴᱷᱤᱠ ᱢᱮᱱᱟᱜ ᱵᱚᱣᱟ, ᱢᱮᱱᱟᱜ ᱵᱚᱱ ᱜᱮᱭᱟ᱾ ᱢᱮᱱᱠᱷᱟᱱ ᱮᱱᱛᱮ ᱨᱮᱦᱚᱸ ᱡᱮᱦᱮᱛᱩ ᱥᱚᱨᱵᱚᱯᱚᱨᱤ ᱱᱚᱣᱟ ᱫᱤᱥᱚᱢ ᱨᱮ ᱟᱵᱚ ᱵᱚᱱ ᱵᱟᱥ ᱮᱫᱟ, ᱱᱚᱰᱮ ᱡᱮᱦᱮᱛᱩ ᱟᱹᱭᱤᱱ ᱠᱟᱹᱱᱩᱱ ᱪᱟᱞᱟᱜ ᱠᱟᱱᱟ, ᱚᱸᱰᱮ ᱡᱟᱦᱟᱸ ᱟᱹᱭᱤᱱ ᱠᱟᱹᱱᱩᱱ ᱢᱮᱱᱟᱜᱼᱟ, ᱟᱵᱚ ᱯᱷᱚᱨ ᱨᱮ ᱡᱟᱦᱟᱸ ᱢᱮᱱᱟᱜᱼᱟ, ᱚᱱᱟ ᱦᱚᱸᱛᱚ ᱵᱟᱧᱪᱟᱣ ᱨᱮᱱᱟᱜ ᱞᱟᱹᱠᱛᱤ ᱢᱮᱱᱟᱜᱼᱟ᱾ ᱥᱟᱶ ᱥᱟᱶ ᱟᱵᱚᱱᱟᱜ ᱠᱟᱞᱪᱟᱨ ᱫᱚ ᱵᱟᱧᱪᱟᱣ ᱞᱟᱹᱠᱛᱤ ᱢᱮᱱᱟᱜᱼᱟ᱾ ᱱᱚᱣᱟ ᱵᱟᱧᱪᱟᱣ ᱨᱮᱱᱟᱜ ᱚᱱᱟ ᱫᱤᱱ ᱠᱟᱱᱟ᱾ ᱡᱟᱦᱟᱸ ᱩᱰᱟᱹᱝ ᱜᱮ ᱚᱱᱟ ᱛᱮᱵᱚᱱ ᱡᱚᱜᱟᱲᱚᱜ᱾ ᱛᱮᱦᱮᱧ ᱱᱚᱰᱮ ᱡᱟᱦᱟᱸ ᱵᱚᱱ ᱦᱮᱡ ᱠᱟᱱᱟ, ᱱᱩᱠᱩ ᱢᱟᱵᱚ ᱦᱤᱡᱩᱜ, ᱟᱨ ᱱᱩᱠᱩ ᱦᱮᱡ ᱞᱮᱱᱠᱷᱟᱱ ᱜᱮ ᱢᱤᱫᱴᱟᱝ ᱟᱹᱰᱤ ᱢᱟᱨᱟᱝ ᱢᱤᱫᱴᱟᱝ ᱥᱚᱵᱷᱟ ᱦᱩᱭᱩᱜᱼᱟ᱾ ᱚᱸᱰᱮ ᱵᱚ ᱨᱚᱲ ᱟᱵᱚ, ᱜᱟᱞᱢᱟᱨᱟᱣ ᱟᱵᱚ, ᱴᱤᱵᱷᱤ ᱢᱤᱰᱤᱭᱟ ᱵᱚᱱ, ᱟᱨᱮ ᱯᱮᱯᱟᱨ ᱨᱮ ᱵᱟᱠᱚ ᱚᱞᱟ, ᱟᱵᱚᱱᱟᱜ ᱟᱹᱰᱤ ᱜᱟᱱ ᱢᱤᱰᱤᱭᱟ ᱠᱚ ᱛᱩᱫ ᱟᱠᱟᱱᱟ, ᱥᱳᱥᱟᱞ ᱢᱤᱰᱤᱭᱟ ᱨᱮᱠᱚ ᱟᱲᱟᱜ ᱜᱚᱫ ᱠᱟᱜᱼᱟ, ᱚᱸᱰᱮ ᱠᱚ ᱢᱟᱱᱟᱣ ᱠᱮᱫᱟ᱾ ᱤᱱᱰᱤᱡᱤᱱᱟᱥ ᱦᱚᱲᱟᱜ ᱚᱸᱰᱮ ᱥᱚᱵᱷᱟ ᱦᱩᱭᱱᱟ ᱢᱤᱫᱴᱟᱝ, ᱟᱵᱚᱨᱮᱱ ᱮᱞᱟᱠᱟ ᱨᱮᱱ ᱦᱚᱲ ᱦᱚᱸᱠᱚ ᱧᱮᱞᱟ᱾ ᱡᱮ ᱠᱚ ᱢᱮᱱ ᱠᱮᱫᱟ, "ᱯᱟᱨᱜᱟᱱᱟ ᱠᱚ ᱢᱟᱱᱟᱣ ᱠᱮᱫᱟ, ᱭᱟ, ᱠᱷᱚᱵᱚᱨ ᱵᱟᱵᱚᱱ ᱧᱟᱢᱟ?" ᱳ ᱟᱪᱪᱷᱟ, ᱱᱟᱯᱟᱭ ᱜᱮ ᱦᱩᱭᱱᱟ᱾ ᱵᱤᱨᱳᱫᱷ ᱟᱠᱚ ᱱᱚᱝᱠᱟ ᱫᱚ ᱵᱟᱝ, ᱵᱷᱟᱜᱮ ᱡᱟᱦᱟᱸ ᱠᱟᱹᱢᱤ ᱠᱟᱱᱟ, ᱵᱟᱨ ᱯᱮ ᱦᱚᱲ ᱛᱮᱦᱚᱸ ᱚᱱᱟ ᱫᱚ ᱠᱚᱨᱟᱣ ᱤᱫᱤ ᱦᱩᱭᱩᱜᱼᱟ᱾ ᱧᱮᱞ ᱯᱮ, ᱛᱮᱦᱮᱧ ᱡᱩᱫᱤ ᱱᱚᱝᱠᱟ ᱜᱮᱵᱚ ᱫᱩᱲᱩᱵ ᱪᱟᱞᱟᱜᱼᱟ ᱢᱤᱫ ᱵᱚᱪᱷᱚᱨ, ᱢᱤᱫ ᱵᱚᱪᱷᱚᱨ ᱨᱮᱱᱟᱜ ᱠᱟᱛᱷᱟ ᱜᱤᱧ ᱞᱟᱹᱭᱫᱟ, ᱢᱤᱫ ᱵᱚᱪᱷᱚᱨ ᱯᱚᱨ ᱫᱚ ᱵᱷᱟᱜᱮ ᱦᱩᱭᱩᱜᱼᱟ ᱵᱟᱵᱟ᱾ ᱟᱵᱚ ᱡᱟᱦᱟᱸ ᱵᱚ ᱡᱩᱫᱤ ᱟᱹᱰᱤ ᱥᱚᱢᱚᱭ ᱛᱚᱦᱚᱲ ᱦᱟᱲᱟᱜ ᱛᱟᱦᱮᱸ ᱫᱟᱲᱮᱭᱟᱜ ᱜᱮᱭᱟ, ᱟᱵᱚ ᱡᱮ ᱛᱟᱲᱟᱢ ᱛᱟᱲᱟᱢ ᱛᱮ ᱰᱟᱦᱟᱨ ᱨᱮ ᱫᱷᱤᱨᱤ ᱵᱟᱵᱚᱱ ᱛᱷᱤᱭᱟᱹ ᱡᱚᱝᱟ, ᱱᱚᱣᱟ ᱢᱟ ᱵᱟᱝ ᱦᱩᱭᱩᱜᱼᱟ, ᱦᱩᱭ ᱫᱟᱲᱮᱭᱟᱜ ᱜᱮᱭᱟ᱾ ᱢᱮᱱᱠᱷᱟᱱ ᱫᱷᱤᱨᱤ ᱛᱷᱤᱭᱟᱹ ᱞᱮᱠᱷᱟᱱ ᱡᱮ ᱡᱟᱸᱜᱟ ᱛᱚᱦᱚᱫ ᱠᱟᱛᱮ ᱯᱩᱴᱩᱨᱚᱜ ᱠᱟᱱᱟ, ᱚᱱᱟ ᱫᱚᱵᱚᱱ ᱵᱩᱡᱽ ᱜᱮᱭᱟ᱾ ᱵᱩᱡᱽ ᱠᱷᱟᱱ ᱜᱮᱛᱚ ᱚᱸᱰᱮ ᱫᱷᱤᱨᱤ ᱫᱚ ᱥᱟᱵᱫᱷᱟᱱ ᱛᱮᱵᱚᱱ ᱛᱟᱲᱟᱢᱟ᱾ ᱱᱚᱝᱠᱟ ᱠᱟᱛᱮ ᱞᱟᱦᱟᱜ ᱦᱩᱭᱩᱜᱼᱟ᱾ ᱡᱩᱫᱤ ᱵᱟᱵᱚ ᱞᱟᱦᱟᱜᱼᱟ, ᱩᱱᱤ ᱵᱟᱵᱟ ᱦᱚᱲᱮ ᱞᱟᱹᱭ ᱠᱮᱫ ᱞᱮᱠᱟ, ᱚᱱᱟ ᱢᱤᱫᱴᱟᱝ ᱦᱚᱲ ᱡᱟᱦᱟᱸᱭ ᱯᱨᱚᱵᱞᱮᱢ ᱠᱟᱱᱟ, ᱟᱢ ᱵᱟᱢ ᱪᱮᱫ ᱦᱚᱸ ᱵᱟᱢ ᱞᱟᱹᱭ ᱫᱟᱲᱮᱭᱟᱜᱼᱟ, ᱪᱮᱫ ᱦᱚᱸ ᱵᱟᱢ ᱞᱟᱹᱭ ᱫᱟᱲᱮᱭᱟᱜᱼᱟ᱾ ᱩᱱᱤ ᱠᱚ ᱟᱠᱨᱚᱢᱚᱱ ᱠᱮᱫᱮᱭᱟ, ᱥᱮ ᱩᱱᱤ ᱠᱩᱲᱤ ᱜᱤᱫᱽᱨᱟᱹ ᱠᱚ ᱟᱹᱠᱤᱨ ᱠᱮᱫᱮᱭᱟ, ᱥᱮ ᱚᱸᱰᱮ ᱵᱟᱡᱟᱨ ᱨᱮ ᱱᱩᱭ ᱠᱚ ᱫᱟᱞ ᱠᱮᱫᱮᱭᱟ, ᱢᱤᱫ ᱦᱚᱲᱟᱜ ᱯᱨᱚᱵᱞᱮᱢ ᱫᱚ ᱵᱟᱝ ᱠᱟᱱᱟ᱾ ᱚᱱᱟ ᱡᱷᱚᱛᱚ ᱦᱚᱲᱟᱜ ᱯᱨᱚᱵᱞᱮᱢ ᱢᱚᱱᱮ ᱦᱩᱭᱩᱜᱼᱟ᱾ ᱡᱷᱚᱛᱚ ᱦᱚᱲᱟᱜ ᱯᱨᱚᱵᱞᱮᱢ ᱪᱤᱠᱟᱹᱛᱮ ᱢᱚᱱᱮᱭᱟ? ᱛᱟᱨ ᱢᱟᱱᱮ ᱚᱸᱰᱮ ᱡᱟᱹᱛᱤᱭᱟᱜ ᱠᱟᱛᱷᱟ ᱪᱟᱞᱟᱜᱼᱟ᱾ ᱡᱟᱹᱛᱤᱜᱚᱛᱚ ᱵᱷᱟᱵᱽᱛᱮ ᱡᱩᱫᱤ ᱚᱨᱜᱟᱱᱟᱭᱡᱮᱥᱚᱱ ᱛᱟᱦᱮᱱᱟ, ᱡᱩᱢᱤᱫ ᱛᱟᱦᱮᱱᱟ, ᱛᱟᱨ ᱢᱟᱱᱮ ᱩᱱᱤ ᱵᱚᱛᱚᱨᱚᱜᱼᱟ᱾ ᱱᱚᱣᱟ ᱵᱚᱛᱚᱨ ᱛᱮᱜᱮ ᱟᱹᱰᱤ ᱜᱟᱱ ᱦᱚᱲ ᱵᱚᱱ ᱵᱚᱛᱚᱨ ᱦᱚᱪᱚ ᱫᱟᱲᱮ ᱠᱟᱜ ᱠᱚᱣᱟ᱾ ᱱᱚᱣᱟ ᱡᱟᱹᱛᱤ ᱥᱮᱱᱴᱤᱢᱮᱱᱴ ᱛᱮᱜᱮ ᱥᱟᱱᱛᱟᱲ ᱦᱩᱞ ᱦᱩᱭ ᱠᱟᱱᱟ᱾ ᱱᱚᱣᱟ ᱡᱟᱹᱛᱤ ᱥᱮᱱᱴᱤᱢᱮᱱᱴ ᱛᱮᱜᱮ ᱥᱟᱱᱛᱟᱲ ᱦᱩᱞ ᱢᱟᱨᱟᱝ ᱨᱮ ᱛᱤᱞᱠᱟᱹ ᱢᱟᱹᱡᱷᱤ ᱞᱟᱹᱲᱦᱟᱹᱭ ᱟᱠᱟᱫ᱾ ᱛᱚ ᱚᱱᱟᱛᱮ ᱱᱚᱣᱟ ᱫᱚ ᱛᱮᱦᱮᱧ ᱟᱵᱚ ᱡᱩᱢᱤᱫ ᱨᱮᱱᱟᱜ ᱥᱟᱨᱛᱷᱮ, ᱟᱵᱚᱨᱮᱱ ᱦᱚᱲ ᱠᱚ ᱵᱟᱧᱪᱟᱣ ᱠᱚ ᱥᱟᱨᱛᱷᱮ ᱛᱮᱦᱮᱧ ᱞᱟᱦᱟᱜ ᱜᱮ ᱦᱩᱭᱩᱜᱼᱟ, ᱡᱩᱢᱤᱫᱚᱜ ᱜᱮ ᱦᱩᱭᱩᱜᱼᱟ, ᱫᱩᱲᱩᱵ ᱜᱮ ᱦᱩᱭᱩᱜᱼᱟ᱾ ᱛᱮᱦᱮᱧ ᱜᱚᱨᱚᱵᱽ ᱨᱮᱱᱟᱜ ᱠᱟᱛᱷᱟ ᱫᱚ ᱛᱮᱦᱮᱧ ᱱᱚᱰᱮ 115ᱴᱤ ᱱᱚᱰᱮ ᱢᱟᱹᱡᱷᱤ ᱵᱟᱵᱟ ᱢᱮᱱᱟᱜ ᱠᱚᱣᱟ᱾ ᱛᱮᱦᱮᱧ ᱡᱟᱦᱟᱸ ᱛᱤᱱᱟᱹᱜ ᱜᱟᱱ ᱜᱮ ᱢᱟᱹᱡᱷᱤ ᱵᱟᱵᱟ ᱠᱚ ᱥᱮᱴᱮᱨᱚᱜ ᱠᱟᱱ, ᱟᱵᱚ ᱡᱟᱦᱟᱸᱭ ᱠᱚᱵᱚᱱ ᱵᱩᱡᱮᱜᱼᱟ, ᱡᱟᱦᱟᱸᱭ ᱵᱟᱭ ᱵᱩᱡᱽ ᱠᱷᱟᱱ ᱫᱚ ᱪᱮᱫ ᱫᱷᱤᱨᱤ ᱞᱮᱠᱟ ᱛᱚ, ᱯᱚᱱᱰᱤᱛ ᱨᱚᱜᱷᱩᱱᱟᱛᱷ ᱢᱩᱨᱢᱩᱣᱟᱜ ᱥᱮᱨᱮᱧ ᱞᱮᱠᱟ᱾ ᱢᱮᱱᱠᱷᱟᱱ ᱡᱟᱦᱟᱸᱭ ᱵᱩᱡᱽ ᱮᱫᱟ, ᱵᱩᱡᱽ ᱠᱟᱛᱮ ᱦᱚᱸ ᱡᱟᱦᱟᱸᱭ ᱵᱟᱭ ᱠᱟᱹᱢᱤᱭᱟ, ᱠᱟᱹᱭ ᱫᱚ ᱩᱱᱤᱭᱟᱜ ᱠᱟᱱᱟ ᱛᱚ, ᱦᱮᱸ ᱥᱮ ᱵᱟᱝ? ᱡᱟᱦᱟᱸᱭ ᱵᱟᱭ ᱵᱟᱰᱟᱭᱟ, ᱩᱱᱤ ᱫᱚ ᱵᱟᱭ ᱵᱟᱰᱟᱭ ᱠᱷᱟᱱ ᱫᱚ ᱟᱫᱚ ᱪᱤᱠᱟᱹᱛᱮ ᱩᱱᱤᱭᱟᱜ ᱢᱚᱱᱮ ᱚᱱᱛᱚᱨ ᱫᱚ ᱦᱮᱰᱮᱡ ᱛᱟᱭ ᱛᱮᱭ ᱠᱟᱹᱢᱤᱭᱟ ᱟᱨᱠᱤ᱾ ᱢᱮᱱᱠᱷᱟᱱ ᱡᱟᱦᱟᱸᱭᱮ ᱵᱟᱰᱟᱭᱟ, ᱩᱱᱤ ᱫᱚ ᱠᱟᱹᱢᱤ ᱫᱚᱨᱠᱟᱨ ᱠᱟᱱᱟ᱾ ᱪᱮᱫᱟᱜ? ᱟᱢᱮᱢ ᱵᱟᱰᱟᱭᱟ ᱟᱨ ᱩᱱᱤᱢ ᱵᱟᱰᱟᱭ ᱦᱚᱪᱚ ᱞᱮᱠᱷᱟᱱ ᱩᱱᱤ ᱦᱚᱸᱭ ᱠᱟᱹᱢᱤᱭᱟ᱾ ᱦᱚᱭᱛᱳ ᱵᱟᱰᱟᱭ ᱛᱮ ᱟᱹᱰᱤ ᱥᱚᱢᱚᱭ ᱞᱟᱜᱟᱣᱟ, ᱡᱚᱛᱚ ᱦᱚᱲ ᱢᱤᱫ ᱜᱷᱩᱲᱤ ᱨᱮ ᱵᱟᱝ ᱠᱚ ᱵᱩᱡᱽ ᱫᱟᱲᱮᱭᱟᱜᱼᱟ, ᱦᱚᱭᱛᱳ ᱥᱚᱢᱚᱭ ᱞᱟᱜᱟᱣᱟ, ᱢᱮᱱᱠᱷᱟᱱ ᱩᱱᱤ ᱦᱚᱲ ᱜᱮ ᱡᱩᱫᱤ ᱵᱩᱡᱟᱭ, ᱩᱱᱤ ᱠᱟᱹᱢᱤᱭᱟ᱾ ᱟᱵᱚ ᱵᱚᱱ ᱧᱮᱞ ᱟᱠᱟᱫᱟ, ᱯᱳᱭᱞᱳ ᱡᱚᱠᱷᱚᱱ ᱵᱚ ᱠᱟᱹᱢᱤ ᱠᱟᱱ ᱛᱟᱦᱮᱸᱫ, ᱠᱚᱢ ᱦᱚᱲ ᱠᱚ ᱛᱟᱦᱮᱸ ᱠᱟᱱᱟ᱾ ᱟᱹᱰᱤ ᱫᱤᱱ ᱜᱟᱱ ᱡᱚᱠᱷᱚᱱ ᱵᱚᱱ ᱠᱟᱹᱢᱤ ᱤᱫᱤ, ᱧᱮᱞ ᱯᱮ, ᱯᱟᱨᱜᱟᱱᱟ ᱵᱟᱵᱟ ᱠᱟᱹᱴᱤᱡ ᱞᱟᱹᱭ ᱠᱮᱫᱟ, ᱟᱹᱰᱤ ᱜᱟᱱ ᱥᱟᱠᱥᱮᱥ ᱟᱵᱚ ᱴᱷᱮᱱ ᱦᱮᱡ ᱟᱠᱟᱱᱟ᱾ ᱥᱟᱠᱥᱮᱥ ᱵᱟᱭ ᱦᱮᱡ ᱟᱠᱟᱱᱟ ᱱᱚᱝᱠᱟ ᱫᱚ, ᱟᱹᱰᱤ ᱜᱟᱱ ᱥᱟᱠᱥᱮᱥ ᱵᱚᱱ ᱧᱟᱢ᱾ ᱠᱤᱪᱷᱩ ᱠᱤᱪᱷᱩ ᱡᱤᱱᱤᱥ ᱟᱵᱚ ᱱᱤᱛᱚᱜ ᱥᱟᱠᱥᱮᱥ ᱟᱵᱚ ᱫᱚᱨᱠᱟᱨ ᱟᱵᱚᱱ, ᱡᱮᱢᱚᱱ ᱥᱚᱥᱟᱥᱚᱱ ᱢᱤᱫᱴᱟᱝ ᱵᱚ ᱞᱟᱹᱭ ᱠᱮᱫᱟ, ᱡᱮᱦᱮᱛᱩ ᱫᱤᱥᱚᱢ ᱵᱟᱵᱚ ᱧᱟᱢ ᱟᱠᱟᱫᱼᱟ, ᱥᱴᱮᱴ ᱵᱟᱵᱚ ᱧᱟᱢ ᱟᱠᱟᱫᱼᱟ, ᱦᱮᱸ ᱥᱮ ᱵᱟᱝ? ᱚᱱᱛᱚᱛᱚ ᱚᱱᱟ ᱨᱮᱱᱟᱜ ᱵᱤᱠᱚᱞᱯᱚ ᱦᱤᱥᱟᱹᱵ ᱛᱮ ᱟᱵᱚ ᱡᱟᱦᱟᱸ ᱡᱟᱦᱟᱸ ᱠᱚᱵᱚᱱ, ᱱᱚᱜᱼᱚᱭ ᱡᱮᱢᱚᱱ ᱦᱚᱞᱟ ᱢᱟᱦᱫᱮᱨ ᱜᱮ ᱢᱤᱫᱴᱟᱝ ᱠᱟᱛᱷᱟ ᱨᱟᱠᱟᱵ ᱞᱮᱱᱟ ᱡᱮ ᱛᱩᱲᱩᱠ ᱠᱚ ᱪᱮᱫᱟᱜ ᱱᱩᱱᱟᱹᱜ ᱠᱚ ᱮᱰᱵᱷᱟᱱᱥ ᱮᱱᱟ, ᱟᱹᱰᱤ ᱜᱟᱱ᱾ ᱛᱟᱦᱞᱮ ᱟᱵᱚ ᱢᱟ ᱫᱤᱥᱚᱢ ᱧᱟᱢ ᱨᱮ ᱚᱫᱷᱤᱠᱟᱨ, ᱢᱮᱱᱠᱷᱟᱱ ᱱᱤᱛ ᱦᱟᱹᱵᱤᱡ ᱫᱤᱥᱚᱢ ᱢᱟ ᱵᱟᱵᱚ ᱧᱟᱢ ᱟᱠᱟᱫ ᱜᱮᱭᱟ᱾ ᱢᱮᱱᱠᱷᱟᱱ ᱡᱟᱛᱤᱭᱚ ᱥᱚᱛᱚᱱᱛᱨᱚᱛᱟ ᱦᱤᱥᱟᱹᱵ ᱛᱮ ᱫᱷᱚᱨᱚᱢ, ᱯᱟᱹᱨᱥᱤ, ᱞᱟᱠᱪᱟᱨ, ᱟᱹᱱ ᱟᱹᱨᱤ, 26 ᱡᱟᱱᱩᱣᱟᱨᱤ ᱡᱟᱦᱟᱸ ᱠᱚ ᱤᱭᱟᱹ ᱠᱮᱫᱟ, ᱤᱱᱟᱹ ᱦᱤᱞᱳᱜ ᱡᱟᱦᱟᱸ ᱠᱚ ᱵᱤᱫᱷᱤᱵᱚᱫᱽᱫᱷᱚ ᱠᱮᱫᱟ, ᱚᱱᱟ ᱨᱮᱱᱟᱜ ᱟᱹᱨᱤ ᱞᱮᱠᱟᱛᱮ ᱡᱷᱚᱛᱚ ᱡᱟᱹᱛᱤ ᱜᱮ ᱟᱠᱚᱣᱟᱜ ᱫᱷᱚᱨᱚᱢ, ᱞᱟᱠᱪᱟᱨ, ᱯᱟᱹᱨᱥᱤ, ᱟᱹᱱ ᱟᱹᱨᱤ ᱠᱚ ᱵᱟᱧᱪᱟᱣ ᱫᱟᱲᱮᱭᱟᱛᱟᱠᱚ᱾ ᱥᱚᱨᱠᱟᱨ ᱚᱱᱟ ᱞᱟᱹᱜᱤᱫ ᱜᱚᱲᱚ ᱮᱢᱚᱜ ᱦᱩᱭᱩᱜ ᱛᱟᱭᱟ, ᱟᱨ ᱚᱱᱟ ᱜᱚᱲᱚ ᱨᱮ ᱱᱩᱠᱩ ᱡᱟᱹᱛᱤ ᱥᱚᱨᱠᱟᱨ ᱩᱱᱤ ᱜᱮ ᱨᱟᱠᱟᱵ ᱦᱩᱭᱩᱜ ᱛᱟᱭᱟ᱾ ᱢᱮᱱᱠᱷᱟᱱ ᱟᱵᱚᱣᱟᱜ ᱪᱮᱫ ᱦᱩᱭ ᱠᱟᱱᱟ, ᱢᱟ ᱞᱟᱹᱭ ᱢᱮ? ᱱᱚᱰᱮ ᱡᱮᱢᱚᱱ, ᱱᱚᱰᱮ ᱵᱷᱟᱨᱚᱛ ᱡᱚᱠᱷᱚᱱ ᱥᱟᱫᱷᱤᱱ ᱮᱱᱟ, ᱩᱱ ᱥᱚᱢᱚᱭ ᱜᱮᱠᱚ ᱨᱟᱡᱽᱡᱚ ᱠᱚ ᱦᱟᱹᱴᱤᱧᱟᱫ ᱠᱚᱣᱟ ᱡᱷᱚᱛᱚ ᱜᱮ, ᱡᱷᱚᱛᱚ ᱨᱟᱡᱽᱡᱚ ᱠᱚ ᱦᱟᱹᱴᱤᱧᱟᱫ ᱠᱚᱣᱟ᱾ ᱢᱮᱱ ᱦᱚᱠᱫᱟᱨ ᱡᱟᱦᱟᱸᱭ ᱫᱤᱥᱚᱢ ᱨᱮᱱ ᱦᱚᱠᱫᱟᱨ, ᱩᱱᱠᱩ ᱫᱚ ᱨᱟᱡᱽᱡᱚ ᱦᱚᱸ ᱵᱟᱠᱚ ᱦᱟᱹᱴᱤᱧᱟᱫ ᱠᱚᱣᱟ᱾ ᱛᱟᱦᱞᱮ ᱟᱵᱚ ᱛᱤᱱᱟᱹᱜ ᱜᱟᱱ ᱚᱵᱷᱟᱵᱽ, ᱛᱤᱱᱟᱹᱜ ᱜᱟᱱ ᱮᱠᱷᱚᱱᱳ ᱧᱟᱢ ᱦᱩᱭᱩᱜ ᱛᱟᱵᱚᱱᱟ? ᱟᱫᱚ ᱱᱚᱣᱟ ᱵᱩᱡᱽ ᱫᱚᱨᱠᱟᱨ ᱠᱟᱱᱟ᱾ ᱡᱩᱫᱤ ᱵᱟᱢ ᱵᱩᱡᱟ, ᱱᱚᱣᱟ ᱨᱮᱱᱟᱜ ᱞᱟᱹᱲᱦᱟᱹᱭ ᱵᱟᱢ ᱡᱟᱹᱨᱤ ᱫᱟᱲᱮᱭᱟᱜᱼᱟ᱾ ᱨᱤᱥᱮᱱᱴ ᱜᱮ ᱟᱵᱚ ᱱᱚᱜᱼᱚᱭ ᱡᱮᱢᱚᱱ ᱥᱟᱱᱛᱟᱞᱤ ᱯᱟᱹᱨᱥᱤ ᱵᱚᱱ ᱧᱟᱢ ᱟᱠᱟᱫᱟ, ᱮᱠᱷᱚᱱ ᱯᱟᱹᱨᱥᱤ ᱛᱚᱨᱟᱣ ᱟᱢ ᱡᱩᱫᱤᱢ ᱥᱟᱢᱵᱟᱣ ᱟᱠᱟᱫ ᱛᱤᱧ ᱠᱷᱟᱱ, ᱚᱱᱟ ᱛᱚᱨᱟᱣ ᱞᱟᱹᱜᱤᱫ ᱡᱟ ᱡᱟ ᱠᱚᱨᱚᱱᱤᱭᱚ ᱟᱢ ᱠᱚᱨᱟᱣ ᱦᱩᱭᱩᱜ ᱛᱟᱢᱟ᱾ ᱢᱤᱫ ᱱᱚᱢᱵᱚᱨ ᱨᱮ ᱥᱟᱱᱛᱟᱞᱤ ᱮᱠᱟᱰᱮᱢᱤ ᱮᱢ ᱦᱩᱭ ᱠᱟᱱ ᱛᱟᱭᱟ, ᱮᱰᱩᱠᱮᱥᱚᱱᱮ ᱪᱟᱹᱞᱩ ᱠᱟᱫᱟ, ᱮᱰᱩᱠᱮᱥᱚᱱ ᱨᱮᱱᱟᱜ ᱥᱚᱴᱷᱤᱠ ᱯᱚᱨᱤᱠᱟᱴᱷᱟᱢᱳ ᱟᱡ ᱵᱮᱱᱟᱣ ᱦᱩᱭᱩᱜ ᱛᱟᱭᱟ᱾ ᱟᱨ ᱡᱩᱫᱤ ᱵᱟᱭ ᱵᱮᱱᱟᱣᱟ, ᱟᱡ ᱚᱸᱰᱮ ᱵᱤᱪᱟᱹᱨ ᱨᱮ ᱢᱩᱥᱠᱤᱞ ᱨᱮ ᱯᱟᱲᱟᱜᱼᱟᱭ᱾ ᱟᱵᱚ ᱠᱮᱥ ᱦᱚᱸᱵᱚᱱ ᱫᱟᱲᱮᱭᱟᱜᱼᱟ, ᱟᱹᱰᱤ ᱠᱤᱪᱷᱩ ᱵᱚᱱ ᱫᱟᱲᱮᱭᱟᱜᱼᱟ᱾ ᱡᱟᱞᱟᱣ ᱠᱟᱱᱟ ᱵᱚᱱ ᱚᱠᱟᱨᱮ? ᱟᱵᱚ ᱫᱚ ᱯᱚᱭᱥᱟ ᱵᱟᱹᱱᱩᱜ ᱛᱟᱵᱚᱱᱟ, ᱠᱤᱝᱵᱟ ᱟᱵᱚᱨᱮᱱ ᱯᱨᱚᱛᱤᱱᱤᱫᱷᱤ ᱡᱟᱦᱟᱸᱭ ᱠᱟᱱᱟ ᱠᱚ, ᱜᱚᱵᱷᱢᱮᱱᱴ ᱞᱮᱠᱟ ᱠᱟᱛᱮ ᱡᱟᱦᱟᱸᱭ ᱱᱤᱨᱵᱟᱪᱚᱱ ᱠᱟᱛᱮ ᱠᱚ ᱪᱟᱞᱟᱜ ᱠᱟᱱᱟ, ᱩᱱᱠᱩ ᱟᱵᱚᱱᱟᱜ ᱠᱟᱛᱷᱟ ᱵᱟᱝ ᱠᱚ ᱞᱟᱹᱭ ᱮᱫᱟ᱾ ᱛᱟᱦᱚᱞᱮ ᱟᱵᱚᱱᱟᱜ ᱪᱮᱫ ᱵᱷᱚᱨᱥᱟ? ᱟᱵᱚᱣᱟᱜ ᱫᱚ ᱜᱚᱱᱚ ᱟᱱᱫᱳᱞᱚᱱ ᱟᱨ ᱥᱚᱲᱚᱠ ᱛᱟᱵᱚᱱ ᱵᱷᱚᱨᱥᱟ᱾ ᱜᱚᱱᱚ ᱟᱱᱫᱳᱞᱚᱱ ᱟᱨ ᱥᱚᱲᱚᱠ ᱛᱟᱵᱚᱱ ᱵᱷᱚᱨᱥᱟ, ᱢᱟᱱᱮ ᱞᱤᱸᱵᱚᱴ ᱠᱟᱛᱮ ᱦᱟᱛᱟᱣ ᱦᱩᱭᱩᱜᱼᱟ ᱟᱵᱚᱣᱟᱜ ᱫᱚ᱾ ᱡᱩᱫᱤ ᱵᱟᱵᱚ ᱦᱟᱛᱟᱣᱟ, ᱟᱵᱚᱣᱟᱜ ᱫᱚ ᱯᱚᱨᱤᱪᱤᱛᱤ ᱢᱟ ᱪᱟᱵᱟᱜ ᱜᱮᱭᱟ, ᱟᱨ ᱯᱚᱨᱤᱪᱤᱛᱤ ᱪᱟᱵᱟ ᱞᱮᱱᱠᱷᱟᱱ ᱟᱨ ᱟᱢ ᱪᱮᱫ ᱪᱟᱹᱠᱨᱤ ᱵᱟᱹᱠᱨᱤ ᱪᱮᱫ ᱮᱢ ᱪᱤᱠᱟᱹᱭᱟ ᱟᱢ ᱫᱚ? ᱟᱨ ᱪᱟᱹᱠᱨᱤ ᱵᱟᱹᱠᱨᱤ ᱟᱵᱚ ᱡᱚᱛᱚ ᱜᱮ ᱪᱟᱵᱟᱜ ᱠᱟᱱᱟ᱾ ᱛᱚ ᱚᱱᱟᱛᱮ ᱱᱚᱣᱟ ᱞᱟᱹᱜᱤᱫ ᱞᱟᱹᱲᱦᱟᱹᱭ ᱥᱟᱯᱲᱟᱣ ᱫᱚᱨᱠᱟᱨ᱾ ᱟᱨ ᱱᱚᱣᱟ ᱵᱩᱡᱽ ᱠᱟᱛᱮ ᱟᱹᱰᱤ ᱚᱫᱷᱤᱨ ᱫᱷᱳᱨᱡᱚ ᱠᱟᱛᱮ ᱛᱮᱦᱮᱧ ᱯᱮ ᱜᱟᱞᱢᱟᱨᱟᱣ ᱱᱚᱰᱮ ᱵᱟᱵᱟ ᱦᱚᱲ ᱛᱟᱠᱚ ᱯᱮ ᱟᱸᱡᱚᱢ ᱟᱠᱟᱫ ᱛᱟᱵᱚᱱᱟ᱾ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱱᱚᱣᱟ ᱵᱮᱞᱟᱜᱟᱹᱪᱷᱤ ᱢᱩᱞᱩᱠ ᱨᱮᱱ ᱦᱮᱡ ᱥᱮᱴᱮᱨ ᱟᱠᱟᱱ ᱥᱟᱱᱟᱢ ᱯᱩᱨᱩᱫᱷᱩᱞ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱨ ᱢᱤᱫ ᱫᱷᱟᱣ ᱜᱩᱱ ᱢᱟᱱᱟᱣ ᱞᱟᱥᱟᱲᱦᱮᱫ ᱢᱟᱱᱚᱛ ᱡᱚᱦᱟᱨ ᱤᱧ ᱪᱟᱞ ᱟᱵᱚᱱ ᱠᱟᱱᱟ᱾ ᱢᱟ ᱡᱚᱦᱟᱨ᱾